ᱛᱚ ᱚᱸᱰᱮ ᱛᱚᱠᱷᱚᱱ ᱚᱲᱮᱡ ᱠᱚ ᱫᱷᱩᱨᱟᱹᱣ ᱮᱱᱟ᱾ ᱟᱫᱚ ᱢᱟᱱᱮ ᱚᱲᱮᱡ ᱠᱚ ᱫᱷᱩᱨᱟᱹᱣ ᱮᱱᱟ, ᱤᱧ ᱢᱟ ᱛᱤ ᱦᱟᱸᱜ ᱚᱞᱨᱮᱰᱤ ᱵᱟᱨ ᱦᱚᱲ ᱛᱮᱠᱤᱱ ᱥᱟᱵ ᱟᱠᱟᱫᱤᱧᱟ ᱠᱤᱱ᱾ ᱤᱧᱟᱹᱜ ᱦᱮᱱᱰᱮᱞ ᱨᱮ ᱛᱟᱦᱮᱸ ᱠᱟᱱᱟ ᱤᱭᱟᱹ, ᱵᱟᱨ ᱦᱚᱲ ᱠᱤᱱ ᱛᱤ ᱨᱮ, ᱛᱤ ᱛᱤ ᱠᱤᱱ ᱥᱟᱵ ᱠᱤᱫᱤᱧᱟ ᱠᱤᱱ᱾ ᱟᱨ ᱦᱮᱞᱢᱮᱴ ᱤᱧ ᱦᱚᱨᱚᱜ ᱟᱠᱟᱫ ᱛᱮ ᱢᱤᱫᱴᱟᱝ ᱠᱚᱲᱟ ᱫᱚ ᱦᱮᱞᱢᱮᱴ ᱱᱚᱰᱮ ᱥᱟᱵ ᱟᱠᱟᱫᱟ, ᱛᱟᱭᱱᱚᱢ ᱥᱮᱫ ᱥᱟᱵ ᱟᱠᱟᱫᱟ, ᱟᱨ ᱩᱱᱤ ᱫᱚ ᱛᱷᱚᱲᱟ ᱜᱟᱱ ᱩᱰᱩᱠ ᱮᱫᱟᱭ ᱪᱮᱥᱴᱟᱭ ᱠᱟᱱᱟ, ᱩᱰᱩᱠ ᱠᱟᱛᱮ ᱡᱟᱹᱱᱤᱡ ᱢᱟᱱᱮ ᱯᱟᱧᱪ ᱠᱚ ᱞᱟᱜᱟᱣ ᱠᱮᱫᱟ ᱠᱚ ᱯᱷᱮᱥ ᱨᱮ᱾ ᱤᱫᱤ ᱫᱟᱲᱮ ᱠᱚᱣᱟ, ᱯᱟᱥᱮᱡ ᱠᱚ ᱜᱚᱡ ᱫᱟᱲᱮᱭᱟᱹᱧ ᱠᱮᱭᱟ᱾ ᱤᱧᱟᱹᱜ ᱡᱤᱣᱤ ᱵᱟᱧᱪᱟᱣ ᱞᱟᱹᱜᱤᱫ ᱛᱮ ᱤᱧ ᱫᱚ ᱚᱸᱰᱮ ᱥᱟᱱᱛᱤ ᱫᱚᱧ ᱛᱟᱦᱮᱸᱭᱮᱱ ᱜᱮᱭᱟ ᱛᱟᱦᱮᱸ᱾ ᱟᱯᱮ ᱠᱚᱴᱷᱮᱱ ᱱᱮᱦᱚᱨ ᱛᱟᱦᱮᱱ ᱠᱟᱱᱟ, ᱪᱮᱱᱮᱞ ᱵᱚᱱ ᱥᱟᱵᱥᱠᱨᱟᱭᱤᱵ ᱢᱟ ᱟᱨ ᱡᱚᱭᱮᱱ ᱦᱚᱸᱵᱚᱱ ᱡᱚᱭᱮᱱ ᱢᱟ᱾ ᱟᱨ ᱵᱟᱠᱷᱟᱱ ᱫᱚ ᱧᱮᱞᱚᱜ ᱠᱟᱱ QR code ᱨᱮ ᱱᱟᱥᱮ ᱱᱟᱥᱮ ᱜᱚᱲᱚ ᱵᱚᱱ ᱮᱢ ᱢᱟ᱾ ᱪᱮᱫᱟᱜ ᱥᱮ ᱟᱯᱮ ᱯᱮ ᱵᱟᱲᱟᱭ ᱜᱮᱭᱟ ᱡᱮ ᱱᱤᱭᱩᱡᱽ ᱧᱮᱧᱮᱞᱤᱭᱟᱹ ᱫᱚ ᱟᱹᱰᱤ ᱛᱮᱫ ᱠᱚ ᱠᱚᱢ ᱜᱮᱭᱟ, ᱥᱮ ᱟᱯᱮ ᱥᱩᱢᱩᱝ ᱜᱮᱭᱟ ᱯᱮ᱾ ᱟᱨ ᱱᱩᱱᱟᱹᱜ ᱠᱚᱢ ᱧᱮᱧᱮᱞᱤᱭᱟᱹ ᱛᱮ ᱱᱤᱭᱩᱡᱽ ᱪᱮᱱᱮᱞ ᱞᱟᱦᱟ ᱥᱮᱱ ᱞᱟᱦᱟ ᱤᱫᱤ ᱟᱹᱰᱤ ᱛᱮᱫ ᱜᱮ ᱟᱱᱟᱴ ᱜᱮᱭᱟ ᱥᱮ ᱢᱩᱥᱠᱤᱞ ᱜᱮᱭᱟ᱾ ᱚᱱᱟ ᱫᱟᱨᱟᱭ ᱛᱮ ᱱᱮᱦᱚᱨ ᱛᱟᱦᱮᱱ ᱠᱟᱱᱟ, ᱪᱮᱱᱮᱞ ᱵᱚᱱ ᱡᱚᱭᱮᱱ ᱢᱟ ᱟᱨ ᱵᱟᱠᱷᱟᱱ ᱫᱚ ᱧᱮᱞᱚᱜ ᱠᱟᱱ QR code ᱨᱮ ᱱᱟᱥᱮ ᱱᱟᱥᱮ ᱜᱚᱲᱚ ᱵᱚᱱ ᱮᱢ ᱢᱟ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ, ᱤᱧ ᱫᱮᱵᱟᱥᱤᱥ᱾ ᱠᱤᱪᱷᱩ ᱜᱷᱟᱹᱲᱤᱡ ᱞᱟᱦᱟᱨᱮ ᱥᱴᱟᱨᱴᱤᱝ ᱨᱮ ᱡᱟᱦᱟᱸ ᱵᱷᱤᱰᱤᱭᱳ ᱵᱚᱱ ᱧᱮᱞ ᱠᱮᱫᱟ, ᱡᱟᱦᱟᱸ ᱵᱷᱤᱰᱤᱭᱳ ᱨᱮᱵᱚᱱ ᱧᱮᱞᱮ ᱠᱟᱱᱟ ᱦᱟᱸᱜ ᱢᱤᱫᱴᱟᱝ ᱫᱟᱫᱟ ᱦᱚᱲ ᱠᱚ ᱫᱟᱞᱮ ᱠᱟᱱᱟ ᱵᱟᱨ ᱯᱮ ᱦᱚᱲ ᱢᱤᱞᱟᱹᱣ ᱠᱟᱛᱮ᱾ ᱡᱟᱦᱟᱸᱭ ᱫᱟᱫᱟ ᱦᱚᱲᱟᱜ ᱵᱷᱤᱰᱤᱭᱳ ᱵᱚᱱ ᱧᱮᱞ ᱮᱫᱟ, ᱩᱱᱤ ᱫᱟᱫᱟ ᱫᱚ ᱡᱟᱦᱟᱸᱭ ᱫᱚ ᱵᱟᱝ ᱠᱟᱱᱟᱭ, ᱡᱟᱦᱟᱸ ᱫᱚ ᱥᱚᱱᱛᱳᱥ ᱢᱩᱨᱢᱩ ᱫᱟᱫᱟ ᱠᱟᱱᱟᱭ᱾ ᱟᱹᱰᱤ ᱦᱚᱲ ᱜᱮᱵᱚᱱ ᱴᱷᱤᱠᱟᱹᱭᱟ, ᱪᱮᱫᱟᱜ ᱥᱮ ᱟᱭᱢᱟ ᱜᱟᱱ ᱵᱷᱤᱰᱤᱭᱳ ᱠᱚ ᱢᱮᱱᱟᱜ ᱛᱟᱭᱟ, ᱚᱱᱟ ᱥᱟᱶᱛᱮ ᱢᱤᱫ ᱵᱟᱨ ᱮᱞᱵᱟᱢ ᱠᱚᱦᱚᱸᱭ ᱛᱮᱭᱟᱨ ᱟᱠᱟᱫᱟᱭ, ᱠᱚᱢᱮᱰᱤ ᱵᱷᱤᱰᱤᱭᱳ ᱠᱚᱨᱮ ᱡᱟᱹᱥᱛᱤ ᱵᱚᱱ ᱧᱮᱞᱮᱭᱟ᱾ ᱥᱠᱨᱤᱱ ᱨᱮ ᱟᱵᱚ ᱥᱟᱶᱛᱮ ᱡᱚᱯᱲᱟᱣ ᱨᱮ ᱢᱮᱱᱟᱜ ᱠᱟᱫᱮᱭᱟ ᱥᱚᱱᱛᱳᱥ ᱫᱟᱫᱟ᱾ ᱠᱟᱛᱷᱟᱜ ᱟᱵᱚᱱ, ᱜᱷᱚᱴᱚᱱᱟ ᱚᱠᱟ ᱞᱮᱠᱟ ᱛᱟᱦᱮᱸ ᱠᱟᱱᱟ, ᱪᱮᱫ ᱨᱮ ᱪᱮᱫ ᱪᱤᱠᱟᱹᱭᱮᱱᱟ, ᱱᱤᱛ ᱫᱷᱟᱹᱵᱤᱡ ᱚᱠᱟ ᱞᱮᱠᱟ ᱥᱴᱮᱯ, ᱥᱟᱱᱟᱢ ᱞᱮᱠᱟᱱᱟᱜ ᱵᱚᱱ ᱠᱟᱛᱷᱟᱜᱼᱟ᱾ ᱥᱚᱱᱛᱳᱥ ᱫᱟ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱵᱟᱝ ᱟᱥᱟ ᱦᱩᱭ ᱠᱟᱱᱟ ᱱᱚᱝᱠᱟᱱ ᱫᱩᱠ ᱢᱩᱦᱤᱢ ᱨᱮ ᱧᱟᱯᱟᱢ ᱦᱩᱭᱩᱜᱼᱟ᱾ ᱮᱛᱚᱦᱚᱵ ᱨᱮ ᱱᱟᱥᱮᱱᱟᱜ ᱩᱯᱨᱩᱢ ᱡᱩᱫᱤᱢ ᱮᱢ ᱠᱮᱭᱟ, ᱟᱹᱰᱤ ᱱᱟᱯᱟᱭ ᱠᱚᱜᱼᱟ᱾ ᱡᱚᱦᱟᱨ ᱜᱮ ᱥᱟᱱᱟᱢ ᱠᱚ᱾ ᱤᱧᱟᱹᱜ ᱧᱩᱛᱩᱢ ᱫᱚ ᱥᱚᱱᱛᱳᱥ ᱠᱩᱢᱟᱨ ᱢᱩᱨᱢᱩ᱾ ᱟᱹᱛᱩ ᱫᱤᱥᱚᱢ ᱛᱤᱧ ᱫᱚ ᱫᱷᱟᱱᱵᱟᱫᱽ ᱰᱤᱥᱴᱨᱤᱠᱴ, ᱯᱩᱨᱵᱤ ᱴᱩᱱᱰᱤ ᱯᱨᱚᱠᱷᱚᱸᱰ᱾ ᱟᱨ ᱢᱟᱱᱮ ᱢᱤᱫᱴᱟᱝ ᱤᱭᱩᱴᱩᱵᱟᱨ ᱨᱮ ᱠᱟᱹᱢᱤ ᱦᱚᱲ ᱠᱟᱹᱱᱟᱹᱧ, ᱢᱤᱫᱴᱟᱝ ᱪᱮᱱᱮᱞ ᱦᱚᱸ ᱢᱮᱱᱟᱜ ᱛᱤᱧᱟᱹ᱾ ᱟᱫᱚ ᱦᱚᱞᱟ ᱦᱤᱡᱩᱜ ᱚᱠᱛᱮ ᱨᱮ ᱢᱤᱫᱴᱟᱝ ᱜᱷᱚᱴᱚᱱᱟ ᱜᱷᱚᱴᱟᱣ ᱠᱟᱱᱟ ᱤᱧ ᱥᱟᱶᱛᱮ, ᱡᱟᱦᱟᱸ ᱫᱚ ᱟᱵᱚ ᱥᱟᱱᱛᱟᱲ ᱥᱚᱢᱟᱡᱽ ᱞᱟᱹᱜᱤᱫ ᱛᱮ ᱢᱟᱱᱮ ᱢᱤᱫᱴᱟᱝ ᱥᱚᱱᱛᱳᱥ ᱫᱟ, ᱡᱩᱫᱤ ᱯᱩᱨᱟᱹ ᱜᱩᱪᱷᱟᱹᱣ ᱥᱟᱺᱦᱤᱡ ᱮᱢ ᱞᱟᱹᱭ ᱠᱮᱭᱟ ᱡᱮ ᱟᱢ ᱚᱠᱟ ᱥᱮᱱᱮᱢ ᱪᱟᱞᱟᱜ ᱠᱟᱱ ᱛᱟᱦᱮᱱᱟ, ᱚᱠᱟᱨᱮ, ᱚᱠᱟ ᱞᱮᱠᱟ ᱵᱷᱟᱵᱛᱮ ᱜᱷᱚᱴᱚᱱᱟ ᱜᱷᱚᱴᱟᱣ ᱮᱱᱟ, ᱱᱚᱜᱼᱚᱭ ᱱᱚᱝᱠᱟ᱾ ᱤᱧ ᱫᱚ ᱚᱲᱟᱜ ᱠᱷᱚᱱ ᱩᱰᱩᱠ ᱮᱱᱟᱹᱧ ᱟᱞᱞᱟᱰᱤ ᱪᱟᱞᱟᱜ ᱢᱮᱱᱛᱮ᱾ ᱦᱮᱸ, ᱦᱮᱸ᱾ ᱛᱚ ᱡᱟᱢᱛᱟᱲᱟ ᱦᱚᱨ ᱛᱮ, ᱡᱟᱦᱟᱸ ᱫᱚ ᱡᱟᱢᱛᱟᱲᱟ, ᱤᱱᱟᱹ ᱛᱟᱭᱱᱚᱢ ᱢᱤᱦᱤᱡᱟᱢ ᱧᱟᱢᱚᱜ ᱠᱟᱱᱟ, ᱢᱤᱦᱤᱡᱟᱢ ᱠᱮ ᱵᱟᱫ ᱟᱞᱞᱟᱰᱤ ᱧᱟᱢᱚᱜ ᱛᱟᱦᱮᱸᱱ᱾ ᱦᱮᱸ᱾ ᱟᱫᱚ ᱦᱚᱞᱟ ᱦᱳᱞᱤ ᱞᱮᱠᱟᱱ ᱫᱤᱱ ᱛᱟᱦᱮᱸ ᱠᱟᱱᱟ, ᱟᱨ ᱢᱟᱱᱮ ᱤᱧᱤᱧ ᱦᱩᱫᱤᱥ ᱠᱮᱜᱼᱟ ᱵᱟᱝᱢᱟ ᱢᱟᱱᱮ ᱥᱟᱭᱤᱰ ᱥᱟᱭᱤᱰ ᱧᱚᱜ ᱛᱤᱧ ᱪᱟᱞᱟᱜ ᱠᱷᱟᱱ ᱡᱟᱫᱟ ᱵᱮᱦᱛᱚᱨ ᱦᱩᱭᱩᱜᱼᱟ᱾ ᱟᱫᱚ ᱦᱤᱡᱩᱜ ᱚᱠᱛᱮ ᱨᱮ ᱢᱤᱦᱤᱡᱟᱢ ᱥᱴᱮᱥᱚᱱ ᱠᱷᱚᱱ, ᱢᱟᱱᱮ ᱪᱤᱛᱨᱚᱧᱡᱚᱱ ᱥᱴᱮᱥᱚᱱ ᱠᱷᱚᱱ ᱯᱟᱨᱚᱢ ᱠᱟᱛᱮ ᱢᱤᱫᱴᱟᱝ ᱠᱟᱱᱜᱚᱭ ᱠᱟᱛᱮ ᱢᱤᱫᱴᱟᱝ ᱡᱟᱭᱜᱟ ᱢᱮᱱᱟᱜᱼᱟ, ᱡᱟᱦᱟᱸ ᱫᱚ ᱚᱸᱰᱮ ᱢᱤᱫᱴᱟᱝ ᱡᱚᱱᱡᱟᱛᱤ ᱠᱚᱞᱮᱡᱽ ᱠᱟᱛᱮ ᱢᱤᱫᱴᱟᱝ ᱤᱭᱟᱹ ᱢᱮᱱᱟᱜᱼᱟ, ᱠᱚᱞᱮᱡᱽ ᱢᱮᱱᱟᱜᱼᱟ᱾ ᱚᱱᱟ ᱠᱷᱚᱱ 200 ᱢᱤᱴᱟᱨ ᱞᱟᱦᱟᱨᱮ ᱪᱟᱞᱟᱜ ᱚᱠᱛᱮ ᱰᱟᱭᱨᱮᱠᱴ ᱟᱴᱮᱠ ᱠᱟᱫᱟ ᱠᱚ ᱩᱱᱠᱩ᱾ ᱢᱟᱱᱮ ᱟᱨ ᱡᱟᱦᱟᱱᱟᱜ ᱵᱟᱠᱚ ᱞᱟᱹᱭ ᱠᱟᱜ ᱢᱮᱭᱟ, ᱰᱟᱭᱨᱮᱠᱴ ᱮᱴᱮᱠ ᱠᱟᱫᱟ ᱠᱚ? ᱦᱮᱸ, ᱦᱮᱸ, ᱡᱟᱦᱟᱱᱟᱜ ᱫᱚ ᱪᱮᱫ ᱦᱚᱸ ᱠᱩᱞᱤ ᱵᱟᱝ, ᱰᱟᱭᱨᱮᱠᱴ ᱮᱴᱮᱠ ᱠᱟᱫᱟ ᱠᱚ᱾ ᱢᱟᱱᱮ ᱪᱮᱫ ᱞᱮᱠᱟ ᱠᱚ ᱮᱴᱮᱠ ᱠᱮᱜᱼᱟ, ᱤᱧᱤᱧ ᱪᱟᱞᱟᱜ ᱠᱟᱱ ᱛᱟᱦᱮᱸᱱ, ᱩᱱᱠᱩ ᱫᱚ ᱢᱟᱱᱮ 8-10 ᱴᱤ ᱠᱚᱲᱟ ᱠᱚ ᱛᱟᱦᱮᱸ ᱠᱟᱱᱟ ᱠᱚ, ᱟᱨ ᱯᱩᱨᱟᱹ ᱠᱚ ᱧᱩ ᱠᱟᱫᱟ ᱠᱚ᱾ ᱟᱨ ᱩᱱᱠᱩᱣᱟᱜ ᱢᱟᱱᱮ ᱥᱮᱱᱴᱮᱰ ᱢᱚᱪᱟ ᱠᱷᱚᱱ ᱦᱤᱡᱩᱜ ᱠᱟᱱ ᱛᱟᱠᱚᱣᱟ ᱡᱮ ᱩᱱᱠᱩ ᱠᱤᱪᱷᱩ ᱜᱟᱸᱡᱟ ᱠᱚᱦᱚᱸ ᱠᱚ ᱧᱩ ᱠᱟᱫᱟ ᱠᱚ᱾ ᱢᱟᱱᱮ ᱮᱠᱫᱚᱢ ᱱᱚᱝᱠᱟ ᱠᱚ ᱵᱩᱡᱷᱟᱹᱜ ᱠᱟᱱ ᱛᱟᱦᱮᱸᱱ ᱠᱤ ᱢᱟᱱᱮ ᱩᱱᱠᱩᱣᱟᱜ ᱫᱚ ᱚᱠᱚᱭᱟᱜ ᱜᱮ ᱫᱤᱥᱟᱹ ᱯᱚᱭᱥᱟ ᱫᱚ ᱵᱟᱹᱱᱩᱜᱼᱟ᱾ ᱢᱟᱱᱮ ᱩᱱᱠᱩ ᱯᱟᱜᱽᱞᱟ ᱥᱮᱛᱟ ᱞᱮᱠᱟ ᱠᱚ ᱯᱟᱜᱽᱞᱟ ᱟᱠᱟᱱᱟ ᱠᱚ᱾ ᱢᱟᱱᱮ ᱪᱮᱫ ᱞᱮᱠᱟ ᱯᱟᱜᱽᱞᱟ ᱥᱮᱛᱟ, ᱡᱟᱦᱟᱸᱭ ᱜᱮ ᱦᱚᱨ ᱨᱮ ᱧᱟᱢ ᱠᱮᱫᱮ, ᱢᱮᱨᱚᱢ ᱠᱟᱱ, ᱰᱟᱝᱨᱤ ᱠᱟᱱ, ᱦᱚᱲ ᱠᱟᱱ, ᱡᱟᱦᱟᱱ ᱠᱚᱜᱮ, ᱢᱟᱱᱮ ᱟᱴᱮᱠ ᱠᱚ ᱛᱟᱦᱮᱱ ᱠᱚ, ᱚᱱᱠᱟ ᱞᱮᱠᱟ ᱤᱧ ᱫᱚᱠᱚ ᱟᱴᱮᱠ ᱠᱟᱹᱫᱤᱧᱟ᱾ ᱮᱠᱟᱞ ᱚᱱᱟ ᱪᱤᱛᱟᱹᱨ ᱨᱮ ᱧᱮᱞ ᱮᱱᱟ, ᱟᱢᱟᱜ ᱫᱚᱛᱚ ᱠᱚᱦᱚᱸ ᱠᱚ ᱚᱲᱮᱡ ᱟᱠᱟᱫᱟ ᱠᱚ, ᱚᱱᱟ ᱥᱟᱶᱛᱮ ᱜᱟᱹᱰᱤ ᱡᱟᱦᱟᱸ ᱛᱟᱦᱮᱸ ᱠᱟᱱ ᱛᱟᱢᱟ, ᱚᱱᱟ ᱜᱟᱹᱰᱤ ᱦᱚᱸᱠᱚ ᱜᱷᱚᱞᱴᱟᱣ ᱟᱠᱟᱫᱟ ᱢᱤᱫ ᱫᱷᱟᱨᱮ ᱨᱮ ᱡᱟᱦᱟᱸ ᱧᱮᱞ ᱮᱱᱟ᱾ ᱮᱱᱛᱮ ᱠᱷᱟᱱ ᱩᱱᱠᱩ ᱠᱚᱜᱮᱢ ᱩᱨᱩᱢ ᱠᱚᱜᱮᱭᱟ ᱥᱮ ᱩᱨᱩᱢ ᱠᱮᱫ ᱠᱚᱣᱟᱢ, ᱚᱠᱟ ᱞᱮᱠᱟ? ᱵᱟᱝᱟ, ᱮᱠᱪᱩᱭᱮᱞᱤ ᱫᱚ ᱠᱟᱛᱷᱟ ᱦᱩᱭᱩᱜ ᱠᱟᱱᱟ, ᱢᱤᱦᱤᱨᱡᱟᱱ ᱫᱚ ᱮᱠᱪᱩᱭᱮᱞᱤ ᱤᱧ ᱦᱤᱡᱩᱜ ᱪᱟᱞᱟᱜ ᱵᱟᱲᱟᱭ ᱠᱚ ᱛᱟᱦᱮᱱᱤᱧ, ᱞᱮᱠᱤᱱ ᱵᱟᱡᱟᱨ ᱨᱮᱱ ᱠᱚᱲᱟ ᱠᱚᱫᱚ ᱵᱟᱝ ᱥᱮᱢ ᱩᱨᱩᱢᱮᱫ ᱠᱚᱣᱟ, ᱚᱠᱚᱭ ᱠᱟᱱᱟ ᱠᱚ, ᱚᱠᱚᱭ ᱵᱟᱝ ᱠᱟᱱᱟ ᱠᱚ᱾ ᱦᱮᱸ᱾ ᱟᱨ ᱫᱤᱠᱩ ᱠᱚᱲᱟ ᱠᱚ ᱛᱟᱦᱮᱸ ᱠᱟᱱᱟ, ᱪᱷᱟᱹᱛᱤᱠ ᱠᱚᱲᱟ ᱠᱚ ᱛᱟᱦᱮᱸ ᱠᱟᱱᱟ, ᱟᱨ ᱚᱱᱠᱟ ᱩᱨᱩᱢ ᱫᱚ ᱵᱟᱹᱧ ᱩᱨᱩᱢ ᱫᱟᱲᱮᱭᱟᱜ ᱠᱚᱣᱟ, ᱚᱱᱠᱟ ᱩᱯᱨᱩᱢ ᱦᱚᱲ ᱢᱟ ᱵᱟᱝ ᱠᱟᱱᱟ ᱠᱚ᱾ ᱟᱨ ᱩᱱᱠᱩ ᱠᱷᱩᱵ ᱵᱩᱞ ᱢᱟᱛᱟᱞ ᱠᱚ ᱛᱟᱦᱮᱸ ᱠᱟᱱᱟ᱾ ᱟᱨ ᱢᱟᱱᱮ ᱚᱱᱮ ᱪᱮᱫ ᱤᱧ ᱞᱟᱹᱭᱟ, ᱯᱩᱱ ᱦᱚᱲ ᱠᱚ ᱛᱟᱦᱮᱸ ᱠᱟᱱᱟ ᱨᱳᱰ ᱨᱮ, ᱟᱨ ᱠᱤᱪᱷᱩ ᱦᱚᱲ ᱫᱚ ᱢᱟᱱᱮ ᱥᱟᱭᱤᱰ ᱨᱮᱠᱚ ᱛᱟᱦᱮᱸ ᱠᱟᱱᱟ ᱟᱠᱚᱨᱮᱱ ᱜᱨᱩᱯ᱾ ᱛᱚ ᱩᱱᱠᱩ ᱫᱚ ᱦᱟᱸᱜ ᱵᱟᱝ ᱠᱚ ᱨᱟᱠᱟᱵ ᱠᱟᱱ ᱛᱟᱦᱮᱸ, ᱩᱱᱠᱩ ᱫᱚᱠᱚ ᱨᱟᱠᱟᱵ ᱞᱟᱦᱟ ᱟᱠᱟᱱ ᱛᱟᱦᱮᱸᱫ᱾ ᱩᱱᱠᱩ ᱫᱚ ᱡᱟᱹᱱᱤᱡ ᱚᱱᱟ ᱨᱳᱰ ᱫᱚ ᱢᱟᱱᱮ ᱚᱱᱟ ᱱᱟᱠᱷᱟ ᱠᱷᱚᱱ ᱱᱚᱣᱟ ᱱᱟᱠᱷᱟ ᱠᱚ ᱠᱨᱚᱥᱚᱜ ᱠᱟᱱ ᱛᱟᱦᱮᱸᱫ᱾ ᱟᱫᱚ ᱯᱩᱱᱭᱟ ᱛᱚᱵ ᱛᱚᱠ ᱨᱳᱰ ᱨᱮᱠᱚ ᱯᱳᱸᱣᱪᱷᱟᱣ ᱠᱟᱱ ᱛᱟᱦᱮᱸᱫ, ᱛᱚᱵ ᱛᱚᱠ ᱤᱧ ᱠᱚ ᱧᱮᱞ ᱠᱮᱫᱤᱧᱟ, ᱟᱨ ᱤᱧ ᱦᱚᱸ ᱦᱮᱡ ᱥᱩᱨ ᱠᱟᱱ ᱛᱟᱦᱮᱸᱫ᱾ ᱦᱮᱡ ᱥᱩᱨ ᱠᱟᱱ ᱛᱟᱦᱮᱸᱫ ᱠᱚ, ᱚᱸᱰᱮ ᱚᱯᱥᱮᱱ ᱵᱟᱝ ᱵᱚᱱᱟᱜ ᱠᱟᱱ ᱛᱤᱧᱟᱹ ᱠᱤ ᱤᱧ ᱛᱟᱭᱱᱚᱢ ᱥᱮᱫ ᱤᱧ ᱨᱩᱣᱟᱹᱲ ᱤᱫᱤᱭᱟ᱾ ᱛᱚ ᱚᱸᱰᱮ ᱚᱯᱥᱮᱱ ᱦᱚᱸ ᱱᱚᱝᱠᱟ ᱵᱟᱹᱧ ᱧᱟᱢᱮᱫ ᱛᱟᱦᱮᱸᱫ ᱡᱮ ᱤᱧ ᱩᱱᱠᱩ ᱵᱟᱜᱟᱣ ᱠᱟᱛᱮᱧ ᱯᱟᱨᱚᱢᱚᱜᱼᱟ᱾ ᱢᱟᱱᱮ ᱮᱥᱮᱫ ᱠᱟᱫᱤᱧᱟ ᱠᱚ, ᱯᱩᱱᱭᱟ ᱠᱚᱲᱟ ᱛᱮᱠᱚ ᱮᱥᱮᱫ ᱠᱤᱫᱤᱧᱟ ᱠᱚ᱾ ᱟᱫᱚ ᱚᱸᱰᱮ ᱮᱥᱮᱫ ᱠᱤᱫᱤᱧ ᱠᱷᱟᱡ ᱠᱚ, ᱤᱧ ᱚᱸᱰᱮ ᱢᱚᱡᱽᱵᱩᱨ ᱛᱤᱸᱜᱩ ᱦᱩᱭᱮᱱ ᱛᱤᱧᱟᱹ᱾ ᱛᱤᱸᱜᱩ ᱦᱩᱭᱮᱱ ᱛᱤᱧ ᱠᱷᱟᱡ ᱫᱚ ᱢᱟᱱᱮ ᱠᱳᱱᱳ ᱦᱳᱞᱤ ᱴᱳᱞᱤ ᱫᱚ ᱥᱮ ᱠᱳᱱᱳ ᱨᱚᱝ ᱫᱚ ᱵᱟᱹᱱᱩᱜ ᱛᱟᱠᱚᱣᱟ, ᱡᱟᱦᱟᱸ ᱫᱚ ᱤᱧ ᱠᱚ ᱦᱳᱞᱤᱧᱟ ᱠᱚ ᱢᱮᱱᱛᱮ᱾ ᱛᱚᱠᱷᱚᱱ ᱟᱨᱮ ᱤᱥᱠᱟ ᱯᱷᱟᱲᱚ ᱨᱮ, ᱤᱥᱠᱟ ᱜᱟᱧᱡᱤ ᱯᱷᱟᱲᱚ᱾ ᱛᱚ ᱚᱸᱰᱮ ᱛᱚᱠᱷᱚᱱ ᱚᱲᱮᱡ ᱠᱚ ᱫᱷᱩᱨᱟᱹᱣ ᱮᱱᱟ᱾ ᱟᱫᱚ ᱢᱟᱱᱮ ᱚᱲᱮᱡ ᱠᱚ ᱫᱷᱩᱨᱟᱹᱣ ᱮᱱᱟ, ᱤᱧ ᱢᱟ ᱛᱤ ᱦᱟᱸᱜ ᱚᱞᱨᱮᱰᱤ ᱵᱟᱨ ᱦᱚᱲ ᱛᱮᱠᱤᱱ ᱥᱟᱵ ᱟᱠᱟᱫᱤᱧᱟ ᱠᱤᱱ᱾ ᱤᱧᱟᱹᱜ ᱦᱮᱱᱰᱮᱞ ᱨᱮ ᱛᱟᱦᱮᱸ ᱠᱟᱱᱟ ᱤᱭᱟᱹ, ᱵᱟᱨ ᱦᱚᱲ ᱠᱤᱱ ᱛᱤ ᱨᱮ, ᱛᱤ ᱛᱤ ᱠᱤᱱ ᱥᱟᱵ ᱠᱤᱫᱤᱧᱟ ᱠᱤᱱ᱾ ᱟᱨ ᱦᱮᱞᱢᱮᱴ ᱤᱧ ᱦᱚᱨᱚᱜ ᱟᱠᱟᱫ ᱛᱟᱦᱮᱸ, ᱢᱤᱫᱴᱟᱝ ᱠᱚᱲᱟ ᱫᱚ ᱦᱮᱞᱢᱮᱴ ᱱᱚᱰᱮ ᱥᱟᱵ ᱠᱟᱫᱟ, ᱛᱟᱭᱱᱚᱢ ᱥᱮᱫ ᱥᱟᱵ ᱠᱟᱫᱟ, ᱟᱨ ᱩᱱᱤ ᱫᱚ ᱛᱷᱚᱲᱟ ᱜᱟᱱ ᱩᱰᱩᱠ ᱨᱮᱭᱟᱜ ᱪᱮᱥᱴᱟᱭ ᱠᱟᱱᱟ, ᱢᱟᱱᱮ ᱩᱰᱩᱠ ᱠᱟᱛᱮ ᱡᱟᱹᱱᱤᱡ ᱢᱟᱱᱮ ᱯᱟᱧᱪ ᱠᱚ ᱞᱟᱜᱟᱣ ᱠᱮᱫᱟ ᱠᱚ ᱯᱷᱮᱥ ᱨᱮ᱾ ᱟᱫᱚ ᱡᱚᱞᱫᱤ ᱵᱟᱝ ᱩᱰᱩᱠ ᱫᱟᱲᱮᱭᱟᱫᱟ, ᱤᱧ ᱴᱮᱲᱦᱟ ᱧᱚᱜ ᱠᱤᱫᱟᱹᱧ, ᱛᱟᱠᱤ ᱤᱧ ᱵᱩᱡᱽ ᱠᱤᱫᱟᱹᱧ ᱠᱤ ᱤᱧ ᱠᱚ ᱯᱷᱟᱭᱴᱤᱝ ᱤᱧᱟᱹ ᱠᱚ ᱦᱟᱸᱜ᱾ ᱛᱚ ᱴᱮᱲᱦᱟ ᱧᱚᱜ ᱠᱮᱫ ᱛᱮ ᱠᱷᱟᱡ ᱫᱚ ᱵᱟᱠᱚ ᱩᱰᱩᱠ ᱦᱚᱫ ᱫᱟᱲᱮᱭᱟᱜ ᱛᱤᱧᱟᱹ᱾ ᱛᱚᱠᱷᱚᱱ ᱚᱱᱟ ᱜᱟᱧᱡᱤ ᱠᱚ ᱚᱨ ᱪᱤᱨᱟᱹ ᱠᱮᱫᱟ, ᱢᱤᱫᱴᱟᱝ ᱵᱷᱤᱛᱨᱤ ᱨᱮ ᱛᱟᱦᱮᱸ ᱠᱟᱱᱟ, ᱢᱤᱫᱴᱟᱝ ᱢᱟᱱᱮ ᱵᱟᱦᱨᱮ ᱨᱮ ᱛᱟᱦᱮᱸ ᱠᱟᱱ ᱛᱤᱧᱟᱹ᱾ ᱛᱚ ᱚᱱᱟ ᱠᱚ ᱵᱟᱱᱟᱨ ᱜᱟᱧᱡᱤ ᱚᱨ ᱪᱤᱨᱟᱹ ᱠᱟᱛᱮ ᱩᱱᱠᱤᱱ ᱡᱟᱦᱟᱸ ᱠᱚᱲᱟ ᱠᱤᱱ ᱥᱟᱵ ᱟᱠᱟᱫᱤᱧ ᱛᱟᱦᱮᱸᱱ ᱵᱟᱨᱭᱟ ᱤᱭᱟᱹ, ᱢᱟᱱᱮ ᱤᱭᱟᱹ ᱨᱮ, ᱱᱚᱣᱟ ᱛᱤ ᱛᱤ ᱠᱤᱱ ᱥᱟᱵ ᱟᱠᱟᱫᱤᱧ ᱛᱟᱦᱮᱸᱱ ᱠᱤᱱ, ᱩᱱᱠᱤᱱ ᱫᱚ ᱯᱷᱤᱨ ᱜᱟᱹᱰᱤ ᱠᱷᱚᱱ ᱠᱤᱱ ᱪᱟᱯᱟᱫ ᱜᱤᱰᱤ ᱠᱟᱹᱫᱤᱧᱟ ᱠᱤᱱ᱾ ᱟᱫᱚ ᱤᱧ ᱚᱸᱰᱮ ᱢᱟᱱᱮ ᱛᱷᱚᱲᱟ ᱜᱟᱱ ᱥᱟᱱᱛᱤ ᱛᱟᱦᱮᱸ ᱦᱩᱭᱮᱱ ᱛᱤᱧᱟᱹ, ᱠᱟᱨᱚᱱ ᱥᱟᱱᱛᱤ ᱛᱟᱦᱮᱸ ᱨᱮᱭᱟᱜ 8-10 ᱴᱤ ᱠᱚᱲᱟ ᱢᱮᱱᱟᱜ ᱠᱚᱣᱟ, ᱩᱱᱠᱩ ᱟᱭᱥᱮ ᱜᱮ ᱩᱱᱠᱩ ᱢᱟᱱᱮ ᱯᱟᱜᱽᱞᱟ ᱞᱮᱠᱟ ᱠᱚ ᱯᱟᱜᱽᱞᱟ ᱟᱠᱟᱱᱟ᱾ ᱡᱩᱫᱤ ᱚᱸᱰᱮ ᱤᱧ ᱟᱯᱱᱟᱨ ᱛᱤᱧ ᱨᱟᱠᱟᱵ ᱟᱫᱟ ᱩᱱᱠᱩ ᱪᱮᱛᱟᱱ ᱨᱮ, ᱛᱚ ᱦᱩᱭ ᱥᱚᱠᱮ ᱤᱧ ᱥᱟᱶᱛᱮ ᱟᱨ ᱵᱟᱹᱲᱤᱡ ᱦᱩᱭ ᱫᱟᱲᱮ ᱠᱚᱣᱟ, ᱯᱟᱥᱮᱡ ᱠᱚ ᱜᱚᱡ ᱫᱟᱲᱮᱭᱟᱹᱧ ᱠᱮᱭᱟ᱾ ᱛᱚ ᱤᱧᱟᱹᱜ ᱡᱤᱣᱤ ᱵᱟᱧᱪᱟᱣ ᱞᱟᱹᱜᱤᱫ ᱛᱮ ᱤᱧ ᱫᱚ ᱚᱸᱰᱮ ᱥᱟᱱᱛᱤ ᱫᱚᱧ ᱛᱟᱦᱮᱸᱭᱮᱱ ᱜᱮᱭᱟ ᱛᱟᱦᱮᱸ᱾ ᱤᱱᱟᱹ ᱛᱟᱭᱱᱚᱢ ᱯᱷᱤᱨ ᱚᱱᱟ ᱯᱷᱩᱴᱮᱡᱽ ᱠᱚᱨᱮ ᱧᱮᱞ ᱧᱟᱢᱚᱜ ᱠᱟᱱ ᱜᱮᱭᱟ ᱟᱹᱰᱤ ᱜᱟᱱ ᱜᱮ, ᱢᱟᱱᱮ ᱠᱤᱪᱷᱩ ᱟᱨᱦᱚᱸ ᱯᱷᱩᱴᱮᱡᱽ, ᱚᱱᱟ ᱠᱚ ᱞᱟᱦᱟ ᱨᱮᱭᱟᱜ ᱡᱟᱦᱟᱸ ᱯᱷᱩᱴᱮᱡᱽ ᱛᱟᱦᱮᱸ ᱠᱟᱱᱟ, ᱯᱚᱦᱞᱟ ᱯᱷᱩᱴᱮᱡᱽ ᱡᱟᱦᱟᱸ ᱮᱠᱫᱚᱢ ᱠᱚ ᱟᱴᱮᱠ ᱜᱚᱫ ᱠᱮᱫᱟ ᱠᱚ, ᱚᱱᱮ ᱚᱱᱟ ᱯᱷᱩᱴᱮᱡᱽ ᱵᱟᱝ ᱦᱩᱭ ᱠᱟᱱᱟ᱾ ᱚᱱᱟ ᱠᱟᱨᱚᱱ ᱦᱩᱭᱩᱜ ᱠᱟᱱᱟ ᱠᱤ ᱩᱱᱤ ᱡᱟᱦᱟᱸᱭ ᱦᱚᱲ ᱯᱷᱩᱴᱮᱡᱽ ᱮ ᱛᱩᱞᱟᱹᱣᱮᱫ ᱛᱟᱦᱮᱱᱟ, ᱩᱱᱤ ᱫᱚ ᱢᱤᱫᱴᱟᱝ 50 ᱯᱷᱤᱴ ᱠᱷᱚᱱ ᱥᱟᱺᱜᱤᱧ ᱠᱷᱚᱱᱮ ᱛᱩᱞᱟᱹᱣᱮᱫ ᱛᱟᱦᱮᱸᱫ, ᱩᱱᱤ ᱫᱚ ᱮᱴᱟᱜ ᱦᱚᱲ ᱛᱟᱦᱮᱸ ᱠᱟᱱᱟ, ᱱᱩᱠᱩ ᱜᱨᱩᱯ ᱨᱮᱱ ᱫᱚ ᱥᱟᱭᱮᱫ ᱵᱟᱭ ᱛᱟᱦᱮᱸ ᱠᱟᱱᱟ᱾ ᱟᱫᱚ ᱩᱱᱤ ᱜᱮ ᱵᱷᱤᱰᱤᱭᱳ ᱫᱚᱭ ᱠᱚᱨᱟᱣᱮᱫ ᱛᱟᱦᱮᱸᱫ, ᱤᱧ ᱧᱮᱞ ᱠᱮᱫᱮᱭᱟᱹᱧ ᱠᱤ ᱵᱷᱤᱰᱤᱭᱳᱭ ᱠᱚᱨᱟᱣ ᱮᱫᱟ, ᱩᱱᱤ ᱦᱚᱸ ᱦᱟᱸᱜ ᱵᱟᱭ ᱢᱮᱱ ᱮᱫᱟ, ᱪᱮᱫᱟᱜ ᱠᱤ ᱱᱚᱰᱮ ᱮᱴᱟᱜ ᱞᱮᱠᱟ ᱧᱮᱞᱮᱫ ᱛᱟᱠᱚᱣᱟ ᱨᱟᱹᱣᱟᱹᱭᱟ᱾ ᱟᱫᱚ ᱚᱱᱮ ᱚᱱᱠᱟ ᱚᱠᱛᱮ ᱨᱮ ᱚᱱᱠᱟ ᱦᱩᱭᱱᱟ, ᱩᱥᱠᱮ ᱵᱟᱫ ᱤᱧ ᱢᱮᱱᱟ ᱠᱤ ᱵᱟᱝ, ᱱᱚᱰᱮ ᱫᱚ ᱤᱧ ᱥᱟᱱᱛᱤ ᱛᱟᱦᱮᱸ ᱦᱩᱭᱩᱜ ᱛᱤᱧᱟ, ᱟᱜᱟᱨ ᱤᱧᱟᱹᱜ ᱡᱤᱣᱤ ᱵᱟᱧᱪᱟᱣ ᱦᱩᱭᱩᱜ ᱛᱤᱧᱟ ᱛᱚ ᱤᱧ ᱱᱚᱰᱮ ᱥᱟᱱᱛᱤ ᱛᱟᱦᱮᱸ ᱦᱩᱭᱩᱜ ᱛᱤᱧᱟ, ᱟᱨ ᱵᱟᱝᱠᱷᱟᱱ ᱟᱜᱟᱨ ᱡᱩᱫᱤ ᱤᱧᱤᱧ ᱟᱴᱮᱠ ᱮᱫᱟ ᱛᱚ ᱯᱷᱤᱨ ᱩᱱᱠᱩ ᱠᱚ ᱨᱟᱸᱜᱟᱣ ᱞᱮᱱᱠᱷᱟᱱ ᱤᱧ ᱵᱚᱦᱩᱛ, ᱟᱨ ᱛᱟᱭᱱᱚᱢ ᱛᱮ ᱩᱱᱠᱩ ᱡᱟᱦᱟᱸ ᱯᱩᱱᱭᱟ ᱢᱚᱬᱮ ᱠᱟᱛᱮ ᱠᱚ ᱥᱟᱭᱤᱰ ᱮᱱᱟ, ᱟᱨ ᱡᱟᱦᱟᱸ ᱚᱱᱟ ᱯᱩᱱᱭᱟ ᱢᱚᱬᱮ ᱠᱟᱛᱮ ᱵᱷᱤᱰᱤᱭᱳ ᱡᱩᱫᱤ ᱠᱚ ᱧᱮᱞᱚᱜ ᱠᱟᱱᱟ, ᱩᱱᱠᱩ ᱫᱚ ᱞᱟᱥᱴ ᱫᱷᱟᱹᱵᱤᱡ ᱠᱚ ᱮᱠᱫᱚᱢ ᱠᱚ ᱢᱟᱱᱮ ᱠᱚ ᱟᱴᱮᱠ ᱠᱟᱫᱟ ᱠᱚ ᱤᱱᱠᱟᱛᱮ᱾ ᱟᱨ ᱠᱤᱪᱷᱩ ᱩᱱᱠᱩ ᱡᱟᱦᱟᱸ ᱠᱚ ᱪᱟᱞᱟᱣ ᱮᱱᱟ, ᱩᱱᱠᱩ ᱫᱚ ᱢᱟᱱᱮ ᱚᱱᱠᱟ ᱩᱞᱴᱟᱹ ᱵᱟᱲᱟ ᱠᱟᱛᱮ ᱠᱚ ᱢᱤᱫ ᱵᱟᱨ ᱱᱚᱣᱟ ᱵᱚᱦᱚᱜ ᱠᱚᱨᱮ ᱠᱚ ᱯᱷᱟᱭᱴᱤᱝ ᱠᱮᱫᱮᱭᱟ, ᱡᱟᱦᱟᱸ ᱦᱮᱞᱢᱮᱴ ᱛᱟᱦᱮᱸ ᱠᱟᱱ ᱜᱮᱭᱟ᱾ ᱩᱱᱠᱩ ᱫᱚᱠᱚ ᱞᱟᱦᱟ ᱧᱚᱜ ᱮᱱᱟ, ᱛᱷᱚᱲᱟ ᱜᱟᱱ ᱠᱚ ᱞᱟᱦᱟᱭᱮᱱᱟ, ᱞᱟᱜᱽᱵᱷᱟᱜᱽ 10 ᱯᱷᱤᱴ ᱜᱟᱱ ᱠᱚ ᱥᱟᱺᱜᱤᱧ ᱮᱱᱟ, ᱡᱟᱦᱟᱸ ᱫᱚ ᱩᱱᱠᱩ ᱵᱷᱤᱰᱤᱭᱳ ᱨᱮᱫᱚ ᱵᱟᱝᱠᱚ ᱧᱮᱞᱚᱜᱚᱜ ᱠᱟᱱᱟ, ᱤᱧ ᱧᱮᱞ ᱮᱫᱟ, ᱤᱧ ᱦᱚᱸ ᱵᱷᱤᱰᱤᱭᱳ ᱨᱮ ᱵᱟᱝᱠᱚ ᱧᱮᱞᱚᱜᱚᱜ ᱠᱟᱱᱟ᱾ ᱛᱚ ᱩᱱᱠᱩ ᱤᱴᱟᱹ ᱠᱚᱦᱚᱸ ᱠᱚ ᱥᱟᱵ ᱟᱠᱟᱫ ᱛᱟᱦᱮᱸᱱ, ᱛᱟᱭᱱᱚᱢ ᱛᱮ ᱫᱷᱤᱨᱤ ᱠᱚᱠᱚ ᱥᱟᱵ ᱟᱠᱟᱫ ᱛᱟᱦᱮᱸᱱ, ᱛᱟᱨᱯᱚᱨᱮ ᱫᱷᱤᱨᱤ ᱥᱟᱵ ᱟᱠᱟᱫ ᱛᱮ ᱪᱩᱭᱞᱩ ᱧᱚᱜ ᱜᱮ ᱛᱟᱦᱮᱸ ᱠᱟᱱᱟ᱾ ᱛᱚ ᱤᱧ ᱚᱱᱟ ᱤᱭᱟᱹ ᱛᱮᱜᱤᱧ ᱛᱷᱤᱨ ᱮᱱᱟ, ᱱᱚᱨᱢᱟᱞ ᱜᱤᱧ ᱛᱟᱦᱮᱸᱱᱟ, ᱠᱷᱟᱹᱞᱤ ᱢᱳᱵᱟᱭᱤᱞ ᱟᱨ ᱯᱟᱨᱥ ᱠᱚ ᱨᱮᱡᱮᱧ ᱠᱟᱱ ᱛᱟᱦᱮᱸᱱ ᱠᱚ᱾ ᱚᱱᱟ ᱢᱳᱵᱟᱭᱤᱞ ᱟᱨ ᱯᱟᱨᱥ ᱢᱟᱱᱮ ᱨᱮᱡᱮᱧ ᱠᱟᱱ ᱛᱟᱦᱮᱸᱱ ᱠᱚ, ᱩᱱ ᱚᱠᱛᱮ ᱢᱤᱫᱴᱟᱝ ᱠᱚᱲᱟ ᱢᱟᱱᱮ ᱡᱚᱵᱚᱨᱫᱚᱥᱛᱤ ᱚᱱᱟ ᱤᱧᱟᱹᱜ ᱫᱟᱲᱮ ᱛᱮ ᱛᱤᱧ ᱤᱭᱟᱹ ᱠᱮᱫ ᱛᱟᱭᱟ, ᱢᱟᱱᱮ ᱚᱪᱚᱜ ᱠᱮᱫ ᱛᱟᱭᱟ᱾ ᱩᱥᱠᱮ ᱵᱟᱫ ᱚᱱᱟ ᱢᱳᱵᱟᱭᱤᱞ ᱵᱟᱠᱚ ᱨᱮᱡ ᱫᱟᱲᱮᱭᱟᱹᱧᱟ, ᱛᱚᱵ ᱛᱚᱠ ᱚᱱᱛᱮ ᱢᱤᱫ ᱵᱟᱨ ᱦᱚᱲ ᱠᱚ ᱛᱤᱸᱜᱩᱭᱮᱱᱟ ᱠᱚ, ᱢᱤᱫ ᱵᱟᱨ ᱦᱚᱲ ᱠᱚ ᱛᱤᱸᱜᱩᱭᱮᱱᱟ ᱠᱚ, ᱛᱚ ᱩᱱᱠᱩᱣᱟᱜ ᱟᱲᱟᱝ ᱠᱚ ᱟᱸᱡᱚᱢ ᱠᱮᱫ ᱛᱮ ᱛᱷᱚᱲᱟ ᱜᱟᱱ ᱱᱩᱠᱩ ᱦᱚᱸ ᱢᱟᱱᱮ ᱦᱤᱢᱢᱚᱛ ᱨᱟᱹᱯᱩᱫ ᱧᱚᱜᱚᱜ ᱠᱟᱱ ᱛᱟᱠᱚᱣᱟ᱾ ᱛᱚᱠᱷᱚᱱ ᱚᱸᱰᱮ ᱠᱷᱚᱱ ᱪᱟᱥᱢᱟ ᱠᱚ ᱨᱟᱹᱯᱩᱫ ᱵᱟᱲᱟ ᱠᱟᱛᱮ ᱠᱚ ᱥᱟᱭᱤᱰ ᱮᱱᱟ ᱠᱚ᱾ ᱟᱫᱚ ᱩᱥᱠᱮ ᱵᱟᱫ ᱚᱸᱰᱮ ᱠᱚ ᱥᱟᱡᱮᱥᱚᱱ ᱠᱚ ᱮᱢᱟᱫᱤᱧᱟ, "ᱮ ᱵᱟᱹᱵᱩ, ᱚᱠᱟ ᱠᱷᱚᱱ ᱪᱚᱢ ᱦᱤᱡᱩᱜ ᱠᱟᱱᱟ ᱟᱨ ᱚᱠᱟᱛᱮᱢ ᱪᱟᱞᱟᱜᱼᱟ?" ᱟᱫᱚᱧ ᱞᱟᱹᱭᱟᱫ ᱠᱚᱣᱟ, "ᱟᱞᱞᱟᱰᱤᱧ ᱪᱟᱞᱟᱜᱼᱟ᱾" ᱛᱚ ᱢᱮᱱ ᱠᱚ, "ᱮᱠ ᱠᱟᱡᱽ ᱢᱮ, ᱱᱩᱠᱩ ᱵᱚᱦᱩᱛ ᱵᱚᱫᱢᱟᱥ ᱠᱚ ᱵᱮᱱᱟᱣ ᱟᱠᱟᱱᱟ ᱱᱮᱛᱟᱨ, ᱟᱢ ᱫᱚ ᱱᱚᱰᱮ ᱠᱷᱚᱱ ᱡᱚᱞᱫᱤ ᱞᱚᱜᱚᱱ ᱩᱰᱩᱠ ᱜᱚᱫᱚᱜ ᱢᱮ, ᱱᱚᱰᱮ ᱠᱷᱚᱱ ᱡᱤᱣᱤ ᱵᱟᱧᱪᱟᱣ ᱛᱟᱢ, ᱩᱥᱠᱮ ᱵᱟᱫ ᱯᱷᱤᱨ ᱧᱮᱞᱚᱜᱚᱜᱼᱟ ᱡᱚ ᱵᱷᱤ᱾" ᱛᱚ ᱩᱱᱠᱩ ᱥᱩᱫᱷᱟᱹ ᱠᱚ ᱢᱟᱱᱮ ᱛᱟᱭᱱᱚᱢ ᱛᱮ ᱩᱱᱠᱩ ᱩᱯᱚᱨ ᱨᱮᱦᱚᱸ ᱩᱱᱠᱩ ᱫᱷᱤᱨᱤ ᱠᱚ ᱪᱟᱯᱟᱫ ᱮᱫᱟ ᱠᱚ, ᱤᱴᱟᱹ ᱠᱚ ᱪᱟᱯᱟᱫ ᱮᱫᱟ ᱠᱚ, ᱢᱟᱱᱮ ᱩᱱᱠᱩ ᱡᱟᱦᱟᱸᱭ ᱠᱚ ᱵᱤᱨᱳᱫ ᱮᱫ ᱛᱟᱦᱮᱸᱱ ᱩᱱᱠᱩ ᱩᱯᱚᱨ ᱛᱮᱦᱚᱸ ᱢᱟᱱᱮ ᱮᱠᱫᱚᱢ, ᱢᱟᱱᱮ ᱩᱱᱠᱩ ᱫᱷᱤᱨᱤ ᱟᱵᱚ ᱪᱟᱦᱮ ᱱᱩᱠᱩ ᱢᱮᱱᱛᱮ ᱠᱚ ᱪᱟᱯᱟᱫ ᱮᱫ ᱪᱟᱦᱮ ᱡᱟᱦᱟᱸᱭ ᱱᱚᱛᱮ ᱠᱚ ᱪᱟᱯᱟᱫ ᱮᱫ ᱛᱟᱦᱮᱸᱱ, ᱟᱫᱚ ᱯᱷᱤᱨ ᱤᱧ ᱦᱚᱸ ᱚᱸᱰᱮ ᱠᱷᱚᱱ ᱤᱧ ᱢᱮᱱ ᱠᱮᱫᱟ ᱱᱚᱰᱮ ᱠᱷᱚᱱ ᱛᱷᱚᱲᱟ ᱜᱟᱱ ᱥᱟᱭᱤᱰ ᱞᱮᱱᱠᱷᱟᱱ ᱜᱮ ᱵᱮᱦᱛᱚᱨ ᱦᱩᱭᱩᱜᱼᱟ, ᱪᱮᱫ ᱧᱮᱞ ᱫᱟ ᱟᱨᱦᱚᱸ ᱨᱟᱸᱜᱟᱣ ᱞᱮᱱᱠᱷᱟᱱ ᱵᱚᱦᱩᱛ ᱠᱩᱪ ᱦᱩᱭ ᱫᱟᱲᱮᱭᱟᱜᱼᱟ᱾ ᱛᱚ ᱚᱱᱟ ᱤᱭᱟᱹᱛᱮ ᱤᱧ ᱱᱚᱝᱠᱟ ᱠᱷᱚᱱ ᱚᱱᱟ ᱚᱱᱠᱟᱧ ᱥᱟᱭᱤᱰ ᱮᱱᱟ, ᱚᱱᱟ ᱱᱚᱣᱟ ᱜᱷᱚᱴᱚᱱᱟ ᱠᱟᱱᱟ᱾ ᱟᱪᱪᱷᱟ, ᱚᱸᱰᱮ ᱠᱷᱚᱱᱟᱜ ᱮᱢ ᱪᱟᱞᱟᱣᱮᱱᱟ, ᱟᱫᱚ ᱱᱤᱛ ᱚᱠᱟ ᱞᱮᱠᱟ ᱢᱟᱱᱮ ᱟᱛᱳ ᱠᱚᱨᱮ ᱡᱟᱦᱟᱸᱢ ᱞᱟᱹᱭᱟᱫ ᱠᱚᱣᱟ, ᱚᱸᱰᱮᱱ ᱠᱚ ᱚᱠᱟ ᱞᱮᱠᱟ ᱜᱚᱲᱚ ᱜᱚᱯᱲᱚ ᱥᱮ ᱱᱤᱛ ᱫᱷᱟᱹᱵᱤᱡ ᱯᱮ FIR ᱠᱮᱫᱟ ᱥᱮ ᱵᱟᱝᱟ, ᱱᱤᱛᱚᱜᱟᱜ ᱟᱯᱰᱮᱴ ᱚᱠᱟ ᱞᱮᱠᱟ? ᱟᱯᱰᱮᱴ ᱞᱮᱠᱟ ᱫᱚ ᱱᱚᱣᱟ, ᱡᱟᱦᱟᱸ ᱫᱚ ᱤᱧ ᱡᱟᱦᱟᱸ ᱴᱷᱮᱱ ᱤᱧ ᱦᱤᱡᱩᱜ ᱠᱟᱱ ᱛᱟᱦᱮᱸᱱ ᱠᱟᱹᱢᱤ ᱞᱟᱹᱜᱤᱫ ᱛᱮ, ᱟᱞᱞᱟ ᱜᱮ ᱛᱚᱵᱮ ᱡᱟᱦᱟᱸ ᱴᱷᱮᱱ ᱪᱟᱞᱟᱜ ᱠᱟᱱ ᱛᱟᱦᱮᱸᱱ, ᱩᱱᱤᱭᱟᱜ ᱧᱩᱛᱩᱢ ᱫᱚ ᱦᱩᱭᱩᱜ ᱠᱟᱱᱟ ᱨᱚᱧᱡᱤᱛ ᱥᱚᱨᱮᱱ, ᱡᱟᱦᱟᱸ ᱫᱚ ᱟᱹᱰᱤ ᱜᱟᱱ ᱦᱚᱲ ᱯᱟᱥᱮᱡ ᱫᱚᱵᱚᱱ ᱵᱟᱰᱟᱭ ᱜᱮᱭᱟ, ᱢᱤᱫᱴᱟᱝ ᱚᱯᱮᱨᱟ ᱪᱟᱹᱞᱩᱭᱮᱫ ᱛᱟᱦᱮᱱᱟᱭ ᱟᱨ ᱢᱤᱫ ᱥᱴᱮᱡ ᱠᱚᱦᱚᱸ ᱢᱮᱱᱟᱜ ᱛᱟᱭᱟ᱾ ᱛᱚ ᱩᱱᱤ ᱴᱷᱮᱱ ᱜᱮ ᱠᱟᱹᱢᱤ ᱛᱟᱦᱮᱸ ᱠᱟᱱᱟ᱾ ᱟᱫᱚ ᱚᱱᱟ ᱠᱟᱹᱢᱤ ᱢᱮᱱᱛᱮ ᱤᱧ ᱫᱚ ᱟᱞᱞᱟᱰᱤᱧ ᱪᱟᱞᱟᱜ ᱠᱟᱱ ᱛᱟᱦᱮᱸᱫ᱾ ᱟᱫᱚ ᱚᱸᱰᱮ ᱫᱚ ᱱᱚᱣᱟ ᱜᱷᱚᱴᱚᱱᱟ ᱦᱩᱭ ᱠᱮ ᱵᱟᱫ ᱤᱧᱤᱧ ᱪᱟᱞᱟᱣ ᱮᱱᱟ ᱟᱞᱞᱟᱰᱤ, ᱢᱟᱱᱮ ᱚᱸᱰᱮ ᱠᱷᱚᱱ ᱛᱷᱚᱲᱟ ᱜᱟᱱᱤᱧ ᱥᱟᱭᱤᱰ ᱮᱱᱟ, ᱩᱥᱠᱮ ᱥᱟᱭᱤᱰ ᱠᱟᱛᱮᱧ ᱯᱷᱳᱱ ᱟᱫᱮᱭᱟ, "ᱫᱟᱫᱟ, ᱚᱠᱟᱛᱮ ᱟᱢᱟᱜ ᱤᱭᱟᱹ ᱢᱮᱥ ᱜᱮ ᱪᱟᱞᱟᱜ ᱟᱹᱧ?" ᱟᱫᱚ ᱢᱮᱱ ᱠᱮᱫᱟ, "ᱦᱮᱸ, ᱤᱧᱟᱹᱜ ᱢᱮᱥ ᱜᱮ ᱦᱤᱡᱩᱜ ᱢᱮ ᱟᱞᱞᱟᱰᱤ᱾" ᱛᱚ ᱚᱸᱰᱮ ᱜᱮ ᱯᱷᱤᱨᱤᱧ ᱞᱟᱹᱭ ᱟᱫᱮᱭᱟ ᱯᱷᱳᱱ ᱠᱟᱛᱮ, ᱱᱚᱝᱠᱟ ᱱᱚᱝᱠᱟ ᱜᱷᱚᱴᱚᱱᱟ ᱜᱷᱚᱴᱟᱣ ᱮᱱᱟ᱾ ᱟᱫᱚ ᱢᱮᱱᱫᱟ, "ᱟᱪᱪᱷᱟ, ᱴᱷᱤᱠ ᱜᱮᱭᱟ, ᱟᱢ ᱦᱮᱡ ᱞᱮᱱ ᱢᱮ, ᱩᱥᱠᱮ ᱵᱟᱫ ᱱᱚᱣᱟ ᱦᱟᱸᱜ ᱪᱮᱫ ᱞᱮᱠᱟ ᱦᱩᱭᱩᱜᱼᱟ, ᱚᱱᱟ ᱵᱚᱱ ᱤᱭᱟᱹᱭᱟ᱾" ᱩᱥᱠᱮ ᱵᱟᱫ ᱤᱧ ᱥᱮᱱ ᱮᱱᱟ, ᱟᱡ ᱴᱷᱮᱱ ᱥᱮᱱ ᱠᱟᱛᱮ ᱛᱷᱚᱲᱟ ᱜᱟᱱ ᱤᱧ ᱦᱚᱸ ᱢᱟᱱᱮ ᱟᱵᱚ ᱚᱱᱠᱟ ᱦᱩᱭ ᱠᱟᱱ ᱠᱷᱟᱱ ᱫᱚ ᱴᱷᱤᱠ ᱧᱚᱜ ᱵᱟᱝ ᱵᱩᱡᱩᱜᱚᱜ ᱠᱟᱱᱟ ᱵᱩᱡᱽ ᱫᱚ᱾ ᱤᱱᱟᱹ ᱛᱟᱭᱱᱚᱢ ᱢᱮᱱ ᱠᱮᱫᱟ, "ᱴᱷᱤᱠ ᱜᱮᱭᱟ, ᱱᱚᱣᱟ ᱛᱚ ᱠᱷᱟᱭᱨ ᱜᱮᱭᱟ ᱵᱚᱱ, ᱛᱚ ᱦᱚᱞᱟ ᱫᱚ ᱵᱟᱝ ᱥᱮᱱ ᱦᱩᱭ ᱫᱟᱲᱮᱭᱟᱫᱟ, ᱛᱚ ᱛᱮᱦᱮᱧ ᱥᱮᱱ ᱠᱟᱛᱮ, ᱚᱱᱟ ᱫᱚᱥᱟᱨ ᱦᱤᱞᱳᱜ, ᱢᱟᱱᱮ ᱛᱮᱦᱮᱧ ᱡᱟᱦᱟᱸ ᱱᱤᱛᱚᱜ ᱞᱟᱭᱤᱵᱷ ᱪᱟᱞᱟᱜ ᱠᱟᱱᱟ, ᱛᱮᱦᱮᱧ ᱥᱮᱱ ᱠᱟᱛᱮ ᱚᱸᱰᱮ FIR ᱦᱩᱭ ᱠᱟᱱᱟ, ᱡᱟᱦᱟᱸ ᱫᱚ ᱚᱱᱟ ᱵᱷᱤᱰᱤᱭᱳ ᱠᱚ ᱯᱩᱞᱤᱥ ᱠᱚᱠᱚ ᱞᱟᱹᱭ ᱫᱟᱠᱚ, ᱢᱮᱱ ᱫᱟᱠᱚ ᱠᱤ ᱱᱚᱣᱟ ᱵᱷᱤᱰᱤᱭᱳ ᱫᱚ ᱧᱤᱫᱟᱹ ᱜᱮᱞᱮ ᱧᱟᱢ ᱠᱟᱫᱟ, ᱧᱟᱢ ᱫᱚ 10-11 ᱵᱟᱡᱮ ᱧᱤᱫᱟᱹ᱾ ᱟᱫᱚ ᱢᱟᱱᱮ ᱟᱞᱮ ᱞᱮ ᱢᱮᱱᱫᱟ ᱠᱤ ᱱᱤᱛ ᱫᱷᱟᱹᱵᱤᱡ ᱱᱚᱣᱟ ᱡᱤᱱᱤᱥ ᱨᱮᱭᱟᱜ ᱵᱟᱝ ᱦᱮᱡ ᱟᱠᱟᱱᱟ ᱠᱳᱱᱳ ᱠᱷᱚᱵᱚᱨ᱾ ᱟᱫᱚᱧ ᱢᱮᱛᱟᱣ ᱠᱟᱱᱟ ᱠᱤ ᱵᱚᱞᱮ ᱤᱧ ᱛᱷᱚᱲᱟᱧ ᱨᱮᱥᱴ ᱟᱠᱟᱫ ᱛᱟᱦᱮᱱᱤᱧ, ᱚᱱᱟᱛᱮ ᱥᱮᱛᱟᱜ ᱛᱷᱚᱲᱟ ᱵᱟᱹᱧ ᱦᱮᱡ ᱦᱚᱫ ᱫᱟᱲᱮᱭᱟᱫᱟ᱾ ᱱᱚᱜᱼᱚᱭ ᱦᱮᱡ ᱦᱩᱭᱱᱟ᱾ ᱟᱫᱚ ᱚᱸᱰᱮ ᱟᱹᱰᱤ ᱜᱟᱱ, ᱢᱟᱱᱮ ᱢᱤᱦᱤᱫᱟᱢ ᱮᱨᱤᱭᱟ ᱨᱮᱱ ᱟᱹᱰᱤ ᱜᱟᱱ ᱠᱚ ᱦᱮᱡ ᱟᱠᱟᱱ ᱛᱟᱦᱮᱸᱱ ᱠᱚ, ᱢᱟᱱᱮ ᱞᱟᱜᱽᱵᱷᱟᱜᱽ 120-30 ᱡᱚᱱ ᱦᱚᱲ ᱠᱚ ᱦᱮᱡ ᱟᱠᱟᱱ ᱛᱟᱦᱮᱸᱱ ᱠᱚ᱾ ᱪᱮᱫᱟᱜ ᱥᱮ ᱥᱩᱢᱩᱝ ᱤᱧᱟᱹᱜ ᱜᱷᱚᱴᱱᱟ ᱜᱮ ᱵᱟᱝ, ᱚᱸᱰᱮ ᱥᱮᱱ ᱠᱟᱛᱮ ᱵᱟᱰᱟᱭᱚᱜ ᱠᱟᱱᱟ ᱡᱮ ᱟᱨ ᱢᱤᱫᱴᱟᱝ ᱜᱷᱚᱴᱱᱟ ᱜᱷᱚᱴᱟᱣ ᱟᱠᱟᱱᱟ ᱤᱧᱟᱹᱜ ᱜᱷᱚᱴᱱᱟ ᱠᱮ ᱵᱟᱫ, ᱢᱟᱱᱮ ᱤᱧᱟᱹᱜ ᱫᱚ 2 ᱵᱟᱡᱮ ᱠᱮ ᱟᱥᱯᱟᱥ ᱦᱩᱭ ᱞᱮᱱᱟ ᱱᱚᱣᱟ ᱜᱷᱚᱴᱱᱟ᱾ ᱟᱨ ᱢᱤᱫᱴᱟᱝ ᱟᱵᱚ ᱥᱟᱱᱛᱟᱲ ᱵᱚᱭᱦᱟ ᱜᱮ ᱠᱟᱱᱟ, ᱥᱟᱱᱛᱟᱲ ᱵᱚᱭᱦᱟ ᱜᱮ ᱠᱟᱱᱟ ᱥᱮ, ᱩᱱᱤ ᱫᱚ ᱥᱴᱮᱥᱚᱱ, ᱪᱤᱛᱨᱚᱧᱡᱚᱱ ᱨᱮᱭᱟᱜ ᱥᱴᱮᱥᱚᱱ, ᱢᱮᱱ ᱥᱴᱮᱥᱚᱱ ᱨᱮᱜᱮ ᱚᱱᱟ ᱪᱳᱠ ᱴᱷᱮᱱ ᱜᱮ ᱩᱱᱤ ᱫᱚᱠᱚ ᱫᱟᱞ ᱟᱠᱟᱫᱮᱭᱟ ᱠᱚ᱾ ᱟᱨ ᱩᱱᱤ ᱫᱚᱠᱚ ᱫᱟᱞ ᱟᱠᱟᱫᱮᱭᱟ, ᱩᱱᱤ ᱫᱚ ᱡᱟᱹᱥᱛᱤ ᱠᱚ ᱫᱟᱞ ᱟᱠᱟᱫᱮᱭᱟ, ᱢᱟᱱᱮ ᱩᱱᱤ ᱫᱚ ᱵᱚᱦᱚᱜ ᱜᱮᱠᱚ ᱟᱸᱡᱚᱢ ᱨᱮ ᱧᱟᱢᱚᱜ ᱠᱟᱱᱟ, ᱢᱟᱱᱮ ᱤᱧ ᱫᱚ ᱵᱟᱹᱧ ᱧᱮᱞ ᱛᱤᱭᱳᱜ ᱞᱮᱫᱮᱭᱟ, ᱪᱮᱫᱟᱜ ᱥᱮ ᱩᱱᱤ ᱢᱟᱠᱚ ᱨᱮᱯᱷᱟᱨ ᱠᱮᱫᱮᱭᱟ ᱠᱚ᱾ ᱟᱫᱚ ᱩᱱᱤ ᱫᱚᱠᱚ ᱫᱟᱞ ᱯᱟᱲᱟᱜ ᱟᱠᱟᱫ ᱛᱟᱭᱟ ᱵᱚᱦᱚᱜ ᱠᱚ, ᱩᱱᱤ ᱫᱚ ᱢᱮᱱ ᱫᱚᱠᱚ ᱥᱤᱨᱤᱭᱟᱥ ᱜᱮᱭᱟᱭ, ᱚᱸᱰᱮ ᱛᱷᱟᱱᱟ ᱨᱮ ᱟᱸᱡᱚᱢᱚᱜ ᱠᱟᱱᱟ ᱠᱤ ᱩᱱᱤ ᱢᱮᱱ ᱫᱚᱠᱚ ᱥᱤᱨᱤᱭᱟᱥ ᱜᱮᱭᱟᱭ, ᱩᱱᱤ ᱫᱚ ᱚᱠᱟ ᱨᱮᱪᱚ ᱠᱚ ᱨᱮᱯᱷᱟᱨ ᱠᱮᱫᱮᱭᱟ ᱠᱚ᱾ ᱛᱚ ᱩᱱᱤ ᱫᱚ ᱥᱟᱭᱮᱫ ᱟᱨᱚ ᱢᱤᱫᱴᱟᱝ ᱮ ᱥᱟᱵ ᱠᱟᱱᱟᱭ, ᱯᱚᱨᱚᱱᱛᱩ ᱤᱧ ᱨᱮᱱ ᱫᱚ ᱦᱟᱸᱜ ᱚᱱᱮ ᱮᱱᱮᱡ ᱥᱮᱱ ᱠᱟᱛᱮ ᱜᱮ FIR ᱦᱩᱭ ᱠᱟᱱᱟ, ᱟᱨ ᱩᱱᱠᱩ ᱦᱚᱸ ᱢᱟᱱᱮ ᱟᱠᱨᱳᱥ, ᱢᱟᱱᱮ ᱡᱚᱛᱚ ᱩᱱᱠᱩ ᱡᱟᱦᱟᱸ ᱛᱤᱱᱟᱹᱜ ᱠᱚ ᱟᱨᱳᱯᱤ ᱠᱚ ᱢᱟᱱᱮ ᱱᱚᱣᱟ ᱜᱷᱚᱴᱚᱱᱟ ᱠᱚ ᱟᱧᱡᱟᱢ ᱠᱮᱫ ᱚᱱᱠᱟ, ᱚᱱᱟ ᱯᱟᱹᱨᱛᱤ ᱱᱩᱠᱩ ᱟᱠᱨᱳᱥ ᱠᱚ ᱫᱮᱠᱷᱟᱣ ᱟᱠᱟᱫ ᱛᱟᱠᱚᱣᱟ ᱛᱷᱟᱱᱟ ᱣᱟᱞᱟ ᱦᱚᱸ, ᱪᱮᱫᱟᱜ ᱥᱮ ᱢᱟᱱᱮ ᱧᱮᱞᱚᱜᱚᱜ ᱠᱟᱱᱟ ᱠᱤ ᱡᱟᱦᱟᱸ ᱞᱮᱠᱟ ᱤᱧᱟᱹᱜ ᱜᱟᱧᱡᱤ ᱠᱚᱠᱚ ᱚᱲᱮᱡ ᱟᱠᱟᱫᱟ, ᱧᱮᱞ ᱛᱮᱜᱮ ᱵᱩᱡᱩᱜᱚᱜ ᱠᱟᱱᱟ ᱠᱤ ᱵᱚᱦᱩᱛ ᱢᱟᱱᱮ ᱵᱟᱹᱲᱤᱡ ᱦᱩᱭ ᱠᱟᱱᱟ᱾ ᱛᱚ ᱟᱫᱚ ᱱᱤᱛᱚᱜ ᱦᱟᱸᱜ FIR ᱦᱩᱭ ᱠᱟᱱᱟ᱾ ᱟᱫᱚ ᱪᱮᱫ ᱞᱮᱠᱟ ᱦᱟᱸᱜ ᱱᱚᱣᱟ ᱞᱟᱦᱟ ᱥᱮᱫ ᱜᱟᱯᱟ ᱛᱮ ᱵᱟᱰᱟᱭᱚᱜ ᱥᱮ ᱢᱮᱭᱟᱝ ᱛᱮ ᱵᱟᱰᱟᱭᱚᱜ ᱠᱟᱱᱟ ᱠᱤ ᱩᱱᱠᱩ ᱛᱤᱱᱟᱹᱜ ᱠᱚ ᱥᱟᱵᱮᱫ ᱠᱚᱣᱟ, ᱵᱟᱠᱚ ᱥᱟᱵᱮᱫ ᱠᱚᱣᱟ᱾ ᱡᱩᱫᱤ ᱵᱟᱠᱚ ᱮᱠᱥᱮᱱ ᱠᱚ ᱦᱟᱛᱟᱣᱮᱫ ᱠᱷᱟᱱ, ᱟᱜᱟᱨ ᱡᱩᱫᱤ ᱱᱚᱰᱮᱱ ᱠᱚ ᱢᱟᱱᱮ ᱯᱨᱚᱥᱟᱥᱚᱱ ᱮᱠᱥᱮᱱ ᱵᱟᱠᱚ ᱦᱟᱛᱟᱣᱮᱫ ᱠᱷᱟᱱ ᱫᱚ ᱯᱷᱤᱨ ᱪᱮᱛᱟᱱ ᱥᱮᱫ ᱤᱧᱤᱧ ᱜᱚᱴᱟ ᱠᱟᱫᱟ ᱠᱤ ᱪᱮᱛᱟᱱ ᱥᱮᱫ ᱤᱧ ᱛᱟᱲᱟᱢᱟ᱾ ᱟᱨ ᱤᱧ ᱵᱟᱰᱟᱭᱟᱹᱧ ᱪᱮᱛᱟᱱ ᱥᱮᱫ ᱠᱷᱚᱱ ᱤᱧ ᱥᱟᱯᱳᱨᱴ ᱤᱧ ᱧᱟᱢᱟ, ᱟᱨ ᱡᱚᱛᱚ ᱥᱟᱱᱛᱟᱲ ᱵᱚᱭᱦᱟ ᱠᱚᱣᱟᱜ ᱥᱟᱯᱳᱨᱴ ᱤᱧ ᱧᱟᱢᱟ᱾ ᱪᱮᱫᱟᱜ ᱥᱮ ᱢᱟᱱᱮ ᱛᱮᱦᱮᱧ ᱡᱩᱫᱤ ᱤᱧᱤᱧ ᱛᱷᱤᱨᱚᱜ ᱠᱟᱱᱟ, ᱛᱟᱦᱚᱞᱮ ᱠᱷᱟᱱ ᱢᱟ ᱟᱨᱦᱚᱸ ᱟᱵᱚ ᱟᱹᱫᱤᱵᱟᱹᱥᱤ ᱵᱚᱭᱦᱟ ᱥᱮ ᱢᱤᱥᱨᱟ ᱠᱚ ᱱᱚᱝᱠᱟ ᱟᱴᱮᱠ ᱦᱩᱭ ᱫᱟᱲᱮᱭᱟᱜᱼᱟ᱾ ᱤᱧ ᱢᱟ ᱢᱤᱫᱴᱟᱝ ᱠᱚᱲᱟ ᱜᱤᱫᱽᱨᱟᱹ ᱦᱩᱭ ᱞᱮᱱ ᱛᱮ ᱢᱤᱫᱴᱟᱝ ᱠᱚ ᱟᱴᱮᱠ ᱠᱤᱫᱤᱧᱟ, ᱛᱚ ᱢᱤᱫᱴᱟᱝ ᱠᱩᱲᱤ ᱦᱚᱯᱚᱱᱮ ᱛᱟᱦᱮᱱᱟ, ᱟᱵᱚᱨᱮᱱ ᱢᱤᱥᱨᱟ ᱠᱚᱠᱚ ᱛᱟᱦᱮᱱᱟ, ᱛᱟᱦᱚᱞᱮ ᱩᱱᱠᱩ ᱥᱟᱶᱛᱮ ᱟᱜᱟᱨ ᱡᱩᱫᱤ ᱤᱧ ᱡᱟᱦᱟᱸ ᱞᱮᱠᱟ ᱠᱚ ᱜᱟᱧᱡᱤ ᱠᱚᱠᱚ ᱚᱲᱮᱡ ᱠᱮᱫ ᱛᱤᱧᱟ, ᱚᱱᱠᱟ ᱡᱩᱫᱤ ᱢᱤᱫᱴᱟᱝ ᱟᱵᱚᱨᱮᱱ ᱢᱤᱥᱨᱟ ᱥᱟᱶᱛᱮ ᱦᱩᱭᱩᱜᱼᱟ, ᱛᱚ ᱛᱤᱱᱟᱹᱜ ᱞᱟᱡᱟ ᱯᱟᱲᱟ ᱨᱮᱭᱟᱜ ᱠᱟᱛᱷᱟ ᱦᱩᱭᱩᱜ ᱠᱟᱱᱟ᱾ ᱟᱨ ᱡᱩᱫᱤ ᱱᱚᱝᱠᱟ ᱜᱮ ᱵᱟᱹᱜᱤ ᱠᱚᱣᱟ ᱱᱩᱠᱩ, ᱮᱱᱠᱷᱟᱱ ᱤᱧ ᱱᱚᱝᱠᱟᱧ ᱵᱩᱡᱷᱟᱹᱣ ᱧᱟᱢ ᱮᱫᱟ ᱡᱮ ᱟᱹᱰᱤ ᱛᱟᱭᱱᱚᱢ ᱥᱮᱫ ᱵᱚᱱ ᱞᱟᱦᱟᱜᱼᱟ, ᱢᱟᱱᱮ ᱟᱹᱰᱤ ᱛᱟᱭᱱᱚᱢ ᱥᱮᱫ ᱵᱚᱱ ᱪᱟᱞᱟᱜᱼᱟ᱾ ᱛᱚ ᱤᱧ ᱠᱷᱚᱡᱚᱜ ᱠᱟᱱᱟ ᱱᱚᱣᱟ ᱤᱧᱟᱹᱜ ᱜᱷᱚᱴᱱᱟ ᱢᱟᱫᱽᱫᱷᱚᱢ ᱛᱮ ᱡᱚᱛᱚ ᱦᱚᱲ ᱡᱟᱜᱽᱨᱩᱠᱚᱜ ᱢᱟᱠᱚ, ᱟᱨ ᱱᱩᱠᱩ ᱡᱟᱦᱟᱸ ᱛᱤᱱᱟᱹᱜ ᱠᱚ ᱪᱷᱟᱹᱛᱤᱠ ᱠᱚᱠᱚ ᱫᱟᱫᱟᱜᱤᱨᱤᱭᱮᱫᱟ, ᱱᱩᱠᱩ ᱟᱵᱚ ᱢᱟᱱᱮ ᱥᱤᱠᱷᱱᱟᱹᱛ ᱦᱩᱭᱩᱜᱼᱟ, ᱢᱟᱱᱮ ᱱᱩᱠᱩ ᱟᱵᱚ ᱵᱚᱱ ᱥᱟᱹᱡᱟᱹᱭ ᱵᱚᱱ ᱮᱢᱟ ᱠᱚᱣᱟ, ᱛᱚᱵᱮ ᱟᱹᱱᱤᱡ ᱜᱮ ᱟᱵᱚ ᱟᱹᱫᱤᱵᱟᱹᱥᱤ, ᱪᱮᱫᱟᱜ ᱥᱮ ᱟᱵᱚ ᱱᱚᱰᱮ ᱡᱷᱟᱲᱠᱷᱚᱸᱰ ᱨᱮᱭᱟᱜ ᱵᱟᱛ ᱵᱟᱝ ᱠᱟᱱᱟ, ᱯᱩᱨᱟᱹ ᱚᱞ ᱳᱵᱷᱟᱨ ᱤᱱᱰᱤᱭᱟ ᱨᱮᱭᱟᱜ ᱵᱟᱛ ᱠᱟᱱᱟ, ᱡᱟᱦᱟᱸ ᱫᱚ ᱱᱚᱝᱠᱟ ᱵᱚᱦᱩᱛ ᱥᱟᱨᱟ ᱡᱟᱭᱜᱟ ᱨᱮ ᱧᱮᱞᱚᱜᱚᱜ ᱛᱟᱦᱮᱸᱱ, ᱧᱮᱞ ᱠᱟᱫᱟ ᱵᱚᱱ, ᱟᱨ ᱱᱚᱣᱟ ᱠᱚ ᱫᱤᱱ ᱵᱟ ᱫᱤᱱ ᱵᱟᱲᱦᱟᱣ ᱤᱫᱤᱜ ᱠᱟᱱᱟ᱾ ᱛᱚ ᱤᱧᱤᱧ ᱪᱟᱦᱟᱜ ᱠᱟᱱᱟ ᱠᱤ ᱱᱚᱣᱟ ᱪᱮᱫ ᱞᱮᱠᱟᱛᱮ ᱨᱳᱠ ᱛᱷᱟᱢᱚᱜᱼᱟ, ᱚᱱᱟ ᱨᱮᱭᱟᱜ ᱜᱤᱧ ᱠᱩᱨᱩᱢᱩᱴᱩ ᱠᱟᱫᱟ᱾ ᱵᱟᱝᱠᱷᱟᱱ ᱤᱧ ᱪᱟᱦᱮ ᱤᱱᱟᱹ ᱛᱮᱫᱚ ᱪᱟᱦᱮ ᱢᱟᱱᱮ CM ᱴᱷᱮᱱ ᱪᱟᱞᱟᱣ ᱦᱩᱭᱩᱜ, ᱪᱟᱞᱟᱜ ᱟᱹᱧ, ᱢᱮᱱᱠᱷᱟᱱ ᱱᱩᱠᱩ ᱫᱚ ᱥᱟᱹᱡᱟᱹᱭ ᱤᱧ ᱮᱢᱟ ᱠᱚᱣᱟ᱾ ᱱᱚᱣᱟ ᱫᱚ ᱤᱧᱟᱹᱜ ᱤᱭᱟᱹ ᱛᱟᱦᱮᱱ ᱛᱤᱧᱟᱹ, ᱡᱟᱦᱟᱸ ᱞᱮᱠᱟᱛᱮ ᱥᱟᱹᱡᱟᱹᱭ ᱤᱧ ᱮᱢᱟ ᱠᱚᱣᱟ᱾ ᱮᱠᱟᱞ, ᱥᱚᱱᱛᱳᱥ ᱫᱟ, ᱮᱱᱠᱷᱟᱱ ᱡᱟᱦᱟᱸ ᱞᱮᱠᱟ ᱦᱟᱸᱜ ᱱᱩᱠᱩ ᱪᱮᱫ ᱱᱚᱣᱟ ᱞᱟᱦᱟ ᱠᱷᱚᱱᱟᱜ ᱦᱚᱸ ᱱᱚᱝᱠᱟ ᱜᱮᱠᱚ ᱢᱟᱱᱮ ᱜᱩᱱᱰᱟᱹᱢᱤᱭᱮᱫ ᱛᱟᱦᱮᱸᱫ ᱠᱚ, ᱱᱚᱝᱠᱟ ᱜᱮᱠᱚ ᱫᱟᱫᱟᱜᱤᱨᱤᱭᱮᱫ ᱛᱟᱦᱮᱸᱫ? ᱦᱮᱸ, ᱚᱸᱰᱮ ᱛᱷᱟᱱᱟ ᱛᱮᱦᱮᱧ ᱪᱟᱞᱟᱣ ᱠᱟᱛᱮ ᱚᱱᱠᱟ ᱵᱟᱰᱟᱭᱚᱜ ᱠᱟᱱᱟ ᱡᱮ ᱱᱩᱠᱩ ᱠᱩᱪ 2-3 ᱢᱟᱦᱤᱱᱟ ᱠᱷᱚᱱ ᱱᱚᱰᱮ ᱜᱩᱱᱰᱟ ᱜᱟᱨᱫᱤ ᱫᱟᱠᱚ᱾ ᱱᱚᱣᱟ ᱚᱸᱰᱮ ᱵᱟᱰᱟᱭ ᱧᱟᱢᱚᱜ ᱠᱟᱱᱟ ᱛᱷᱟᱱᱟ ᱨᱮ ᱥᱮᱱ ᱠᱟᱛᱮ, ᱟᱹᱰᱤ ᱜᱟᱱ ᱦᱚᱲ ᱴᱷᱮᱱ ᱥᱮ ᱠᱤᱪᱷᱩ ᱩᱱᱠᱩ ᱯᱩᱞᱤᱥ ᱯᱨᱚᱥᱟᱥᱚᱱ ᱴᱷᱮᱱ ᱦᱚᱸ ᱚᱸᱰᱮ ᱵᱟᱰᱟᱭᱚᱜ ᱠᱟᱱᱟ᱾ ᱪᱮᱫᱟᱜ ᱠᱤ ᱢᱟᱱᱮ ᱯᱟᱥᱮᱡ ᱫᱚ ᱨᱤᱯᱳᱨᱴ ᱠᱚᱠᱚ ᱮᱢ ᱠᱟᱫᱟ ᱞᱟᱦᱟ, ᱡᱟᱦᱟᱸ ᱫᱚ FIR ᱵᱟᱲᱟ ᱦᱩᱭ ᱠᱟᱱᱟ ᱭᱟ ᱠᱩᱪ ᱚᱱᱠᱟᱱ ᱢᱟᱢᱞᱟ ᱚᱸᱰᱮ ᱛᱷᱟᱱᱟ ᱫᱷᱟᱹᱵᱤᱡ ᱥᱮᱴᱮᱨ ᱟᱠᱟᱱᱟ, ᱚᱱᱟ ᱠᱷᱟᱹᱛᱤᱨ ᱛᱮ ᱩᱱᱠᱩ ᱦᱚᱸᱠᱚ ᱢᱮᱱᱫᱟ ᱱᱚᱰᱮ ᱦᱩᱭᱩᱜ ᱠᱟᱱᱟ, ᱱᱤᱭᱟᱹ ᱫᱷᱟᱣ ᱫᱚ ᱱᱩᱠᱩ ᱵᱟᱝ ᱵᱟᱹᱜᱤᱭᱟᱠᱚᱣᱟ, ᱢᱟᱱᱮ ᱱᱩᱠᱩ ᱫᱚ ᱱᱤᱭᱟᱹ ᱫᱷᱟᱣ ᱥᱟᱹᱡᱟᱹᱭ ᱮᱢᱟ ᱠᱚᱣᱟ, ᱵᱟᱝᱠᱷᱟᱱ ᱫᱚ ᱱᱚᱝᱠᱟᱛᱮ ᱟᱨᱦᱚᱸ ᱦᱤᱡᱩᱜ ᱠᱟᱱ ᱦᱚᱲ ᱡᱟᱦᱟᱸᱭ ᱠᱚᱜᱮ ᱛᱮᱦᱮᱧ ᱤᱧ ᱥᱟᱶᱛᱮ ᱦᱩᱭᱱᱟ, ᱚᱱᱠᱟ ᱜᱮ ᱥᱮ ᱡᱟᱦᱟᱸ ᱛᱤᱱᱟᱹᱜ ᱦᱚᱲ ᱥᱟᱶᱛᱮ ᱦᱩᱭ ᱠᱟᱱᱟ, ᱚᱱᱟ ᱠᱷᱚᱱ ᱡᱟᱹᱥᱛᱤ ᱦᱚᱲ ᱥᱟᱶᱛᱮ ᱦᱩᱭ ᱫᱟᱲᱮᱭᱟᱜᱼᱟ᱾ ᱚᱱᱟ ᱞᱳᱠᱟᱞ ᱨᱮᱱ ᱦᱚᱲ ᱜᱮ ᱩᱱᱤ ᱡᱟᱦᱟᱸᱴᱟᱜ ᱩᱱᱤ ᱠᱚ ᱫᱟᱞ, ᱵᱚᱦᱚᱜ ᱠᱚ ᱜᱮᱡᱮᱨ ᱟᱠᱟᱫ ᱛᱟᱭ, ᱩᱱᱤ ᱫᱚᱧ ᱟᱸᱡᱚᱢ ᱮᱫᱟ ᱢᱤᱱᱤᱡᱟᱢ ᱮᱨᱤᱭᱟ ᱨᱮᱱ ᱠᱟᱱ ᱜᱮᱭᱟᱭ, ᱢᱟᱱᱮ ᱦᱮᱸ ᱯᱟᱥᱮᱡ ᱢᱤᱱᱤᱡᱟᱢ, ᱪᱤᱛᱨᱚᱧᱡᱚᱱ ᱥᱴᱮᱥᱚᱱ ᱠᱷᱚᱱ ᱫᱚ ᱯᱟᱥᱮᱡ ᱫᱚ 7-8 ᱠᱤᱞᱳᱢᱤᱴᱟᱨ ᱫᱩᱨᱤ ᱨᱮᱱ, ᱠᱤᱱᱛᱩ ᱚᱱᱟ ᱮᱨᱤᱭᱟ ᱨᱮᱱ ᱠᱟᱱ ᱜᱮᱭᱟᱭ ᱥᱟᱭᱮᱫ᱾ ᱥᱟᱵᱰᱤᱦᱟ ᱠᱟᱛᱮ ᱥᱟᱭᱮᱫ ᱪᱮᱫ ᱠᱟᱛᱮ ᱢᱤᱫᱴᱮᱱ ᱡᱟᱭᱜᱟ ᱠᱚ ᱢᱮᱱᱫᱟ, ᱪᱮᱫᱟᱜ ᱠᱤ ᱤᱧ ᱫᱚ ᱱᱚᱛᱮᱱᱟᱜ ᱤᱧᱟᱹᱜ ᱟᱹᱛᱩ ᱧᱩᱛᱩᱢ ᱫᱚ ᱵᱟᱹᱧ ᱞᱟᱹᱭ ᱫᱟᱲᱮᱭᱟᱜ ᱠᱟᱱᱟ, ᱛᱚᱵᱮ ᱚᱱᱠᱟ ᱦᱩᱭ ᱠᱟᱱᱟ ᱩᱱᱤ ᱥᱟᱶ ᱫᱚ᱾ ᱛᱚ ᱚᱱᱟ ᱠᱷᱟᱹᱛᱤᱨ ᱛᱮ ᱢᱮᱱ ᱫᱚ ᱟᱯᱮᱭᱟᱜ ᱡᱟᱦᱟᱸ ᱚᱸᱰᱮ ᱡᱷᱟᱲᱠᱷᱚᱸᱰ ᱨᱮ ᱟᱭᱢᱟ ᱜᱟᱱ ᱜᱚᱱᱚᱴᱷᱚᱱ ᱠᱚ ᱢᱮᱱᱟᱜ ᱟᱠᱟᱫ ᱠᱚᱣᱟ, ᱮᱱᱠᱷᱟᱱ ᱜᱚᱱᱚᱴᱷᱚᱱ ᱠᱚᱣᱟᱜ ᱚᱠᱟ ᱞᱮᱠᱟ, ᱩᱱᱠᱩ ᱪᱮᱫ ᱠᱚᱠᱚ ᱢᱮᱱ ᱮᱫᱟ ᱠᱚ, ᱠᱟᱛᱷᱟᱣ ᱠᱟᱱᱟᱢ ᱥᱮ ᱵᱟᱝᱟ ᱱᱤᱛ ᱫᱷᱟᱹᱵᱤᱡ ᱛᱮ? ᱠᱟᱛᱷᱟ ᱫᱚ ᱱᱚᱣᱟ ᱦᱩᱭᱩᱜ ᱠᱟᱱᱟ ᱠᱤ, ᱢᱟᱱᱮ ᱱᱤᱛ ᱫᱷᱟᱹᱵᱤᱡ ᱦᱟᱸᱜ ᱚᱱᱟ ᱜᱚᱴᱷᱚᱱ ᱡᱟᱦᱟᱸ ᱛᱤᱱᱟᱹᱜ ᱟᱵᱚ ᱥᱟᱱᱛᱟᱲ ᱥᱚᱢᱟᱡᱽ ᱨᱮ ᱛᱤᱱᱟᱹᱜ ᱥᱚᱝᱥᱛᱷᱟ ᱪᱟᱹᱞᱩᱜ ᱠᱟᱱᱟ, ᱡᱚᱛᱚ ᱫᱚ ᱦᱟᱸᱜ ᱵᱟᱹᱧ ᱢᱮᱱ ᱫᱟᱲᱮᱭᱟᱜ ᱠᱟᱱᱟ, ᱪᱮᱫᱟᱜ ᱠᱤ ᱤᱧ ᱠᱚ ᱫᱚ ᱢᱟᱱᱮ ᱦᱚᱞᱟ ᱚᱱᱠᱟ ᱜᱷᱚᱴᱚᱱᱟ ᱜᱷᱚᱴᱟᱣ ᱠᱟᱱᱛᱮ, ᱢᱟᱱᱮ ᱤᱧᱟᱹᱜ ᱢᱟᱱᱮ ᱵᱩᱫᱽᱫᱷᱤ ᱦᱚᱸ ᱩᱱᱟᱹᱜ ᱵᱟᱝ ᱠᱟᱹᱢᱤᱭᱮᱫ ᱛᱤᱧᱟᱹ, ᱪᱮᱫ ᱤᱧ ᱪᱤᱠᱟ ᱜᱚᱫᱟ, ᱪᱮᱫ ᱵᱟᱹᱧ ᱪᱤᱠᱟ ᱜᱚᱫᱟ, ᱚᱠᱟᱴᱟᱜ ᱪᱤᱠᱟ ᱞᱮᱠᱷᱟᱱ ᱴᱷᱤᱠ ᱦᱩᱭ ᱜᱚᱫᱚᱜᱼᱟ, ᱢᱟᱱᱮ ᱤᱧ ᱦᱚᱸ ᱠᱚᱱᱯᱷᱤᱭᱩᱡᱚᱱ ᱧᱚᱜ ᱨᱮ ᱢᱤᱱᱟᱹᱧᱟ᱾ ᱮᱱᱛᱮ ᱨᱮᱦᱚᱸ ᱱᱚᱰᱮᱱ ᱠᱚᱧ ᱥᱟᱨᱦᱟᱣ ᱠᱚᱣᱟ, ᱢᱤᱱᱤᱡᱟᱢ ᱮᱨᱤᱭᱟ ᱨᱮᱱ ᱡᱟᱦᱟᱸ ᱛᱤᱱᱟᱹᱜ ᱟᱵᱚ ᱥᱟᱱᱛᱟᱲ ᱵᱚᱭᱦᱟ ᱠᱚ ᱥᱮ ᱜᱚᱜᱚ ᱠᱚ ᱦᱮᱡ ᱞᱮᱱᱟ ᱠᱚ, ᱤᱧ ᱩᱱᱠᱩ ᱟᱭᱢᱟᱧ ᱥᱟᱨᱦᱟᱣᱮᱫ ᱠᱚᱣᱟ ᱱᱚᱣᱟ ᱠᱷᱟᱹᱛᱤᱨ ᱛᱮ, ᱡᱟᱦᱟᱸ ᱫᱚ ᱚᱸᱰᱮ ᱢᱟᱱᱮ ᱱᱚᱝᱠᱟᱱ ᱜᱷᱚᱴᱚᱱᱟ ᱨᱮ ᱩᱱᱠᱩ ᱠᱚ ᱥᱮᱞᱮᱫ ᱮᱱᱟ, ᱜᱚᱲᱚᱭᱮᱱᱟ ᱠᱚ, ᱩᱱᱠᱩ ᱞᱟᱹᱜᱤᱫ ᱟᱭᱢᱟ ᱥᱟᱨᱦᱟᱣ ᱤᱧ ᱥᱮᱫ ᱠᱷᱚᱱ᱾ ᱟᱨ ᱛᱤᱱᱟᱹᱜ ᱦᱟᱸᱜ ᱥᱟᱱᱛᱟᱲ ᱥᱚᱢᱟᱡᱽ ᱥᱮᱫ ᱠᱷᱚᱱ ᱦᱟᱸᱜ ᱤᱭᱟᱹ ᱦᱤᱡᱩᱜ ᱠᱟᱱᱟ, ᱚᱱᱟ ᱫᱚ ᱦᱟᱸᱜ ᱵᱟᱹᱧ ᱞᱟᱹᱭ ᱫᱟᱲᱮᱭᱟᱜ ᱠᱟᱱᱟ, ᱛᱚᱵᱮ ᱫᱤᱱᱟᱹᱢ ᱫᱤᱱᱟᱹᱢ ᱡᱟᱦᱟᱸ ᱞᱮᱠᱟ ᱮᱱᱛᱮ ᱥᱚᱢᱚᱭ ᱵᱤᱛᱟᱹᱣ ᱤᱫᱤᱜᱼᱟ, ᱚᱱᱠᱟ ᱜᱮ ᱯᱟᱥᱮᱡ ᱦᱟᱸᱜ ᱚᱱᱠᱟ ᱠᱚᱱᱴᱨᱟᱠᱴ ᱦᱩᱭᱩᱜᱼᱟ, ᱥᱮ ᱩᱱᱠᱩ ᱤᱧ ᱠᱚ ᱥᱚᱢᱯᱚᱨᱠ ᱠᱟᱱᱟ, ᱪᱮᱫ ᱞᱮᱠᱟ ᱠᱟᱛᱮ ᱦᱟᱸᱜ ᱜᱟᱯᱟᱞᱢᱟᱨᱟᱣ ᱦᱩᱭᱩᱜ ᱠᱟᱱᱟ, ᱚᱱᱟ ᱫᱚ ᱦᱟᱸᱜ ᱯᱚᱨᱮ ᱨᱮᱜᱤᱧ ᱞᱟᱹᱭ ᱫᱟᱲᱮᱭᱟᱜᱼᱟ᱾ ᱪᱚᱞᱚ, ᱵᱩᱡᱷᱟᱹᱣ ᱮᱱᱟ᱾ ᱮᱱᱛᱮ ᱠᱷᱟᱱ ᱡᱟᱦᱟᱸ ᱛᱤᱱᱟᱹᱜ ᱜᱮᱯᱮ ᱧᱮᱞ ᱮᱫᱟ ᱯᱮ, ᱜᱚᱱᱚᱴᱷᱚᱱ ᱠᱚ ᱥᱟᱱᱟᱢ ᱦᱚᱲ ᱴᱷᱮᱱ ᱫᱟᱫᱟ ᱦᱟᱜ ᱥᱮᱴᱮᱨ ᱦᱚᱸ ᱥᱚᱢᱵᱷᱚᱵ ᱵᱟᱝ ᱠᱟᱱᱟ᱾ ᱮᱱᱠᱷᱟᱱ ᱫᱩᱠ ᱢᱩᱦᱤᱢ ᱨᱮᱫᱚ ᱵᱟᱭ ᱦᱚᱦᱚᱣᱟᱯᱮ ᱠᱟᱱ ᱨᱮᱦᱚᱸ ᱟᱯᱮ ᱯᱮ ᱥᱮᱴᱮᱨᱚᱜᱼᱟ, ᱱᱚᱣᱟ ᱜᱮ ᱟᱥ ᱛᱟᱦᱮᱱᱟ, ᱜᱚᱲᱚ ᱯᱮ ᱮᱢᱟᱭᱟ᱾ ᱪᱮᱫᱟᱜ ᱥᱮ ᱛᱮᱦᱮᱧ ᱟᱵᱚ ᱟᱵᱚ ᱜᱮ ᱡᱩᱫᱤ ᱵᱟᱝ ᱵᱚᱱ ᱜᱚᱲᱚᱜᱼᱟ, ᱮᱱᱠᱷᱟᱱ ᱦᱟᱯᱮᱱ ᱫᱤᱱ ᱨᱮ ᱢᱤᱫᱴᱟᱝ ᱠᱚᱲᱟ ᱜᱤᱫᱽᱨᱟᱹ ᱪᱮᱛᱟᱱ ᱨᱮᱜᱮ ᱡᱩᱫᱤ ᱱᱚᱝᱠᱟ ᱱᱟᱦᱟᱪᱟᱨ ᱦᱩᱭᱩᱜᱼᱟ, ᱟᱵᱚᱨᱮᱱ ᱢᱟᱹᱭ ᱵᱤᱴᱤ ᱠᱚᱣᱟᱜ ᱚᱠᱟ ᱞᱮᱠᱟᱱᱟᱜ ᱟᱱᱟᱴ ᱥᱟᱢᱟᱝ ᱫᱟᱯᱨᱟᱢ ᱨᱮ ᱦᱤᱡᱩᱜ ᱠᱟᱱᱟ, ᱱᱚᱣᱟ ᱩᱭᱦᱟᱹᱨ ᱵᱷᱟᱵᱽᱱᱟ ᱠᱟᱛᱮᱫ ᱜᱮᱵᱚᱱ ᱵᱩᱡᱷᱟᱹᱣ ᱫᱟᱲᱮᱭᱟᱜ ᱠᱟᱱᱟ᱾ ᱮᱱᱠᱷᱟᱱ ᱱᱤᱦᱟᱹᱛ ᱜᱚᱲᱚ ᱨᱮᱵᱚᱱ ᱛᱟᱦᱮᱱᱟ᱾ ᱟᱯᱮ ᱥᱩᱨ ᱥᱩᱯᱩᱨ ᱡᱟᱦᱟᱸ ᱜᱮ ᱢᱮᱱᱟᱜ ᱯᱮᱭᱟ, ᱫᱟᱫᱟ ᱥᱟᱶ ᱯᱮ ᱠᱚᱱᱴᱮᱠᱴ ᱟᱯᱮ ᱟᱨ ᱜᱚᱲᱚ ᱨᱮᱯᱮ ᱛᱟᱦᱮᱱᱟ᱾ ᱢᱮᱱᱠᱷᱟᱱ ᱫᱟᱫᱟ, ᱡᱟᱦᱟᱸᱛᱮ ᱩᱱᱠᱩ ᱠᱚ ᱮᱨᱮᱥᱴᱚᱜ ᱢᱟ, ᱩᱱᱠᱩ ᱡᱟᱦᱟᱸᱛᱮ ᱥᱟᱡᱟ ᱠᱚ ᱧᱟᱢ ᱢᱟ, ᱱᱚᱣᱟ ᱜᱮ ᱱᱮᱦᱚᱨ ᱛᱟᱦᱮᱱᱟ ᱟᱨ ᱱᱚᱣᱟ ᱜᱮᱞᱮ ᱟᱥᱟ ᱟᱞᱮ᱾ ᱮᱱᱠᱷᱟᱱ ᱢᱩᱪᱟᱹᱫ ᱨᱮ ᱪᱮᱫ ᱮᱢ ᱢᱮᱱᱟ? ᱪᱮᱫ ᱢᱮᱥᱮᱡᱽ ᱛᱟᱦᱮᱱ ᱛᱟᱢᱟ? ᱢᱮᱥᱮᱡᱽ ᱫᱚ ᱱᱚᱣᱟ ᱜᱤᱧ ᱢᱮᱱᱟ, ᱢᱮᱥᱮᱡᱽ ᱱᱚᱣᱟ ᱜᱮ ᱮᱢᱚᱜ ᱤᱧ ᱢᱮᱱᱟ ᱠᱤ ᱟᱵᱚ ᱡᱟᱦᱟᱸ ᱛᱤᱱᱟᱹᱜ ᱡᱟᱭᱜᱟ ᱨᱮ, ᱢᱟᱱᱮ ᱯᱩᱨᱟᱹ ᱚᱞ ᱳᱵᱷᱟᱨ ᱤᱱᱰᱤᱭᱟ ᱨᱮᱜᱮ ᱢᱮᱥᱮᱡᱽ ᱥᱮ ᱣᱟᱨᱞᱰ ᱨᱮᱦᱚᱸ ᱵᱚᱦᱩᱛ ᱥᱟᱨᱟ ᱱᱮᱛᱟᱨ ᱵᱟᱦᱨᱮ ᱠᱚᱨᱮ ᱦᱚᱸ ᱠᱚ ᱛᱟᱦᱮᱱ ᱠᱟᱱᱟ᱾ ᱤᱧ ᱫᱚ ᱱᱚᱣᱟ ᱜᱤᱧ ᱢᱮᱱᱟ, ᱟᱵᱚ ᱥᱟᱱᱛᱟᱲ ᱦᱚᱲ ᱥᱟᱶᱛᱮ, ᱢᱟᱱᱮ ᱥᱟᱱᱛᱟᱲ ᱦᱚᱲ, ᱱᱩᱠᱩ ᱪᱷᱟᱹᱛᱤᱠ ᱟᱵᱚ ᱟᱹᱰᱤ ᱠᱚᱢᱡᱳᱨ ᱜᱮᱠᱚ ᱞᱮᱠᱷᱟᱭᱮᱫ ᱵᱚᱱᱟ ᱠᱚ᱾ ᱟᱵᱚ ᱥᱤᱫᱷᱟᱹ ᱥᱟᱯᱟᱴ ᱢᱮᱱᱟᱜ ᱵᱚᱱ ᱛᱮ ᱱᱩᱠᱩ ᱡᱟᱫᱟ ᱠᱚ ᱟᱵᱚᱣᱟᱜ ᱢᱚᱠᱟ ᱨᱮᱭᱟᱜ ᱯᱷᱟᱭᱫᱟ ᱠᱚ ᱦᱟᱛᱟᱣ ᱮᱫᱟ᱾ ᱟᱨ ᱢᱚᱠᱟ ᱨᱮᱭᱟᱜ ᱯᱷᱟᱭᱫᱟ ᱦᱟᱛᱟᱣ ᱨᱮᱭᱟᱜ ᱯᱞᱟᱥ ᱯᱚᱭᱮᱱᱴ ᱱᱚᱣᱟ ᱦᱩᱭᱩᱜ ᱠᱟᱱ ᱛᱟᱠᱚᱣᱟ ᱡᱮ ᱩᱱᱠᱩ ᱠᱚ ᱵᱟᱲᱟᱭ ᱜᱮᱭᱟ, ᱚᱞᱨᱮᱰᱤ ᱠᱚ ᱵᱟᱲᱟᱭ ᱜᱮᱭᱟ ᱠᱤ ᱢᱤᱫᱴᱟᱝ ᱦᱚᱲᱮᱢ ᱯᱟᱨᱮᱥᱟᱱᱮᱭᱟ, ᱢᱤᱫᱴᱟᱝ ᱥᱟᱱᱛᱟᱲ ᱦᱚᱲᱮᱢ ᱯᱟᱨᱮᱥᱟᱱᱮᱭᱟ, ᱚᱸᱰᱮ ᱜᱚᱲᱚ ᱞᱟᱹᱜᱤᱫ ᱚᱠᱚᱭ ᱦᱚᱸ ᱵᱟᱠᱚ ᱦᱤᱡᱩᱜᱼᱟ᱾ ᱚᱱᱟ ᱪᱚᱞᱛᱮ ᱛᱮ ᱟᱨ ᱫᱟᱵᱟᱣ ᱠᱚ ᱮᱢᱟ ᱵᱚᱱ ᱛᱟᱦᱮᱸᱱ ᱠᱚ᱾ ᱛᱚ ᱤᱧ ᱫᱚ ᱱᱚᱣᱟ ᱜᱤᱧ ᱢᱮᱱᱟ, ᱡᱟᱦᱟᱸ ᱨᱮᱱ ᱜᱮ ᱛᱟᱦᱮᱱ, ᱡᱟᱦᱟᱸᱭ ᱜᱮ ᱛᱟᱦᱮᱱ, ᱟᱵᱚ ᱥᱟᱱᱛᱟᱲ ᱵᱚᱭᱦᱟ ᱥᱮ ᱢᱤᱥᱨᱟ ᱠᱚ ᱡᱟᱦᱟᱸᱭ ᱜᱮᱠᱚ ᱦᱤᱡᱩᱜ ᱠᱟᱱᱟ, ᱪᱟᱞᱟᱜ ᱠᱟᱱᱟ ᱠᱚ ᱡᱟᱦᱟᱸ ᱨᱮᱜᱮ, ᱤᱧ ᱫᱚᱧ ᱢᱮᱱᱟ ᱡᱟᱦᱟᱸ ᱮᱨᱤᱭᱟ ᱨᱮᱜᱮ ᱩᱱᱠᱩ ᱜᱚᱲᱚ ᱮᱢ ᱫᱚᱨᱠᱟᱨ᱾ ᱟᱨ ᱡᱟᱦᱟᱸ ᱱᱚᱣᱟ ᱦᱩᱭᱩᱜ ᱠᱟᱱᱟ, ᱱᱚᱣᱟ ᱟᱯᱱᱟᱨ ᱟᱯᱱᱟᱨ ᱮᱨᱤᱭᱟ ᱨᱮ ᱵᱟᱝ ᱵᱚᱱ ᱦᱩᱭ ᱦᱚᱪᱚᱭ ᱢᱟ, ᱱᱚᱣᱟ ᱞᱟᱹᱜᱤᱫ ᱛᱮᱵᱚᱱ ᱠᱮᱴᱮᱡ ᱛᱤᱸᱜᱩᱜ ᱢᱟ, ᱤᱧ ᱫᱚ ᱱᱚᱣᱟ ᱜᱤᱧ ᱢᱮᱱᱟ᱾ ᱪᱚᱞᱚ, ᱟᱭᱢᱟ ᱥᱟᱨᱦᱟᱣ ᱥᱚᱱᱛᱳᱥ ᱫᱟᱫᱟ, ᱪᱮᱫᱟᱜ ᱥᱮ ᱱᱩᱱᱟᱹᱜ ᱯᱨᱚᱛᱤᱵᱟᱫ ᱟᱠᱚ ᱡᱮ ᱱᱚᱝᱠᱟᱱᱟᱜ ᱫᱤᱞ ᱫᱟᱲᱮ ᱟᱹᱰᱤ ᱛᱮᱫ ᱜᱮ ᱠᱚᱢ ᱢᱮᱱᱟᱜ ᱟᱠᱟᱫ ᱠᱚᱣᱟ ᱥᱟᱱᱛᱟᱲ ᱢᱩᱫᱽ ᱨᱮ, ᱚᱱᱟ ᱫᱟᱨᱟᱭ ᱛᱮᱠᱚ ᱱᱟᱦᱟᱪᱟᱨ ᱦᱚᱪᱚᱜ ᱠᱟᱱᱟ ᱥᱮ ᱨᱚᱰᱚᱡ ᱠᱚᱪᱞᱚᱱ ᱦᱚᱪᱚᱜ ᱠᱟᱱᱟ ᱠᱚ᱾ ᱪᱚᱞᱚ ᱮᱱᱠᱷᱟᱱ ᱟᱭᱢᱟ ᱥᱟᱨᱦᱟᱣ ᱫᱤᱥᱚᱢ ᱦᱚᱲ ᱠᱚ, ᱟᱯᱮ ᱠᱚᱣᱟᱜ ᱜᱚᱲᱚ ᱱᱤᱦᱟᱹᱛ ᱫᱚᱨᱠᱟᱨ ᱠᱟᱱᱟ, ᱵᱟᱠᱤ ᱟᱯᱮ ᱠᱚᱢᱮᱱᱴ ᱛᱟᱞᱟᱛᱮ ᱦᱟᱸᱜ ᱥᱚᱫᱚᱨ ᱛᱟᱵᱚᱱ ᱯᱮ᱾ ᱟᱭᱢᱟ ᱥᱟᱨᱦᱟᱣ, ᱥᱚᱱᱛᱳᱥ ᱫᱟ᱾